ᱠᱟᱱᱟ, ᱞᱚᱜᱚᱱ ᱞᱚᱜᱚᱱ ᱛᱟᱠᱚᱭ ᱢᱮᱥᱮ᱾ ᱮᱱᱟ ᱫᱚᱧ ᱛᱟᱠᱚᱭᱮᱫ ᱜᱮᱫᱚ᱾ ᱞᱚᱜᱚᱱ ᱞᱚᱜᱚᱱᱮᱢ ᱛᱟᱠᱚᱭᱟ, ᱛᱚᱵᱮ ᱥᱮ ᱞᱚᱜᱚᱱ ᱞᱚᱜᱚᱱ ᱞᱟᱝ ᱯᱮᱨᱮᱡ ᱛᱮᱞᱟᱝ ᱥᱮᱱᱚᱜᱼᱟ᱾ ᱟᱨ ᱱᱚᱝᱠᱟ ᱰᱷᱮᱠᱚᱡ ᱛᱮᱫᱚ ᱟᱞᱟᱝ ᱫᱚᱞᱟᱝ ᱢᱤᱫ ᱧᱤᱫᱟᱹ ᱜᱚᱫ ᱠᱟᱜᱼᱟ ᱱᱚᱰᱮ᱾ ᱮᱱᱟ ᱫᱚ ᱰᱷᱮᱠᱚᱡᱮᱫ ᱜᱮᱫᱚᱧ, ᱪᱮᱫ ᱚᱱᱟ ᱫᱚ ᱢᱮᱥᱤᱱᱮᱢ ᱧᱟᱢ ᱠᱮᱜᱼᱟ ᱥᱮ ᱪᱮᱫ? ᱮᱱᱟ ᱱᱚᱛᱮ ᱦᱤᱡᱩᱜ, ᱱᱚᱛᱮ ᱦᱤᱡᱩᱜ᱾ ᱟᱢ ᱫᱚ ᱱᱟ ᱵᱟᱢ ᱵᱟᱲᱟᱭᱟ, ᱱᱚᱛᱮ ᱦᱤᱡᱩᱜ᱾ ᱚᱠᱟ ᱞᱮᱠᱟ ᱠᱚ ᱛᱟᱠᱮ? ᱤᱧ ᱧᱮᱞᱤᱧ, ᱤᱧ ᱧᱮᱞᱤᱧ ᱢᱮᱱᱟ᱾ ᱦᱳᱭ, ᱤᱧ ᱱᱟᱧ ᱠᱚᱭᱚᱜ ᱟᱠᱟᱫ ᱢᱮᱭᱟ ᱧᱮᱞ ᱢᱟ᱾ ᱪᱮᱫᱚᱜ ᱢᱮ᱾ ᱦᱳᱭ, ᱱᱟᱧ ᱠᱚᱭᱚᱜ ᱟᱠᱟᱫ ᱢᱮᱭᱟ ᱢᱟ ᱛᱟᱠᱚ᱾ ᱮᱱᱟ ᱢᱟᱹᱭ, ᱪᱮᱫ ᱮᱢ ᱩᱭᱩᱝ ᱵᱟᱲᱟᱭᱮᱫᱼᱟ? ᱱᱟ ᱚᱱᱠᱟ ᱫᱚ ᱪᱮᱫ ᱮᱢ ᱩᱭᱩᱝ ᱵᱟᱲᱟᱭᱮᱫᱼᱟ? ᱮᱱᱟ ᱫᱟᱹᱭ, ᱞᱚᱜᱚᱱ ᱞᱚᱜᱚᱱ ᱵᱟᱢ ᱛᱟᱠᱚᱭᱮᱜᱼᱟ? ᱞᱚᱜᱚᱱ ᱞᱚᱜᱚᱱ ᱛᱟᱠᱚᱭ ᱮᱱᱟ᱾ ᱦᱩᱭᱱᱟ, ᱱᱤᱱᱟᱹᱜ ᱜᱤᱧ ᱤᱫᱤᱭᱟ ᱤᱧ ᱫᱚ, ᱡᱟᱹᱥᱛᱤ ᱫᱚ ᱵᱟᱹᱧ ᱤᱫᱤ ᱫᱟᱲᱮᱭᱟᱜᱼᱟ᱾ ᱚᱦᱚ, ᱚᱱᱟ ᱠᱟᱛᱷᱟᱢ ᱞᱟᱹᱭᱟ ᱥᱮ ᱤᱧ ᱞᱟᱹᱭ ᱛᱮ ᱯᱮᱨᱮᱡᱟᱢ? ᱮᱱᱟ ᱢᱟᱹᱭ, ᱦᱮᱡ ᱞᱮᱱ, ᱦᱮᱡ ᱞᱮᱱ ᱢᱮᱱᱟ ᱢᱟᱹᱭ, ᱢᱤᱫᱴᱮᱱ ᱠᱟᱛᱷᱟᱧ ᱞᱟᱹᱭᱟᱢ ᱠᱟᱱᱟ᱾ ᱪᱮᱫ ᱱᱟ? ᱮᱱᱟ ᱩᱱᱫᱤᱱ, ᱦᱮᱸ, ᱩᱱᱫᱤᱱ ᱩᱱᱤ ᱥᱩᱠᱩᱞ ᱵᱟᱹᱦᱩ ᱦᱮᱡ ᱵᱟᱲᱟᱜ ᱫᱚᱭ ᱟᱞᱟᱝ ᱥᱟᱞᱟᱜ᱾ ᱦᱳᱭ᱾ ᱦᱮᱸ᱾ ᱦᱳᱭ᱾ ᱮᱱᱟ ᱩᱱᱤᱭᱟᱜ ᱠᱟᱛᱷᱟᱢ ᱵᱟᱲᱟᱭᱟ? ᱚᱱᱟ ᱵᱟᱹᱧ ᱵᱟᱲᱟᱭ ᱠᱟᱜ ᱛᱚ᱾ ᱵᱟᱢ ᱵᱟᱲᱟᱭᱟ? ᱮᱱᱟ ᱦᱚᱞᱟ ᱜᱮ, ᱦᱚᱞᱟ ᱜᱮ ᱡᱟᱶᱟᱭᱮᱱᱟᱭ ᱮᱴᱟᱜ ᱠᱚᱲᱟ ᱨᱮ᱾ ᱤᱱᱟᱹ ᱫᱚ ᱥᱟᱹᱨᱤᱢ ᱞᱟᱹᱭᱟ? ᱥᱟᱹᱨᱤ ᱜᱮ, ᱠᱟᱛᱷᱟ ᱫᱚ ᱦᱩᱭᱩᱜ ᱠᱟᱱᱟ, ᱵᱩᱡᱷᱟᱹᱣ? ᱠᱟᱛᱷᱟ ᱫᱚ ᱦᱩᱭᱩᱜ ᱠᱟᱱᱟ, ᱩᱱᱠᱤᱱ ᱢᱟ ᱵᱟᱯᱞᱟ ᱠᱟᱛᱮ 5 ᱥᱮᱨᱢᱟ ᱠᱤᱱ ᱦᱩᱭᱱᱟ᱾ ᱦᱳᱭ, ᱜᱤᱫᱽᱨᱟᱹ ᱯᱤᱫᱽᱨᱟᱹ ᱵᱟᱹᱱᱩᱜ ᱠᱚᱣᱟ᱾ ᱚᱱᱟ ᱨᱟᱹᱜᱤ ᱛᱮ ᱪᱮᱛᱟ ᱠᱤᱱ ᱠᱷᱟᱹᱯᱟᱹᱨᱤᱭᱮᱱᱟ, ᱵᱩᱡᱷᱟᱹᱣ? ᱚᱱᱟ ᱠᱷᱟᱹᱛᱤᱨ ᱩᱱᱤ ᱫᱚ ᱮᱴᱟᱜ ᱠᱚᱲᱟ ᱥᱟᱞᱟᱜ ᱮ ᱟᱺᱜᱤᱨᱮᱱᱟ᱾ ᱮ ᱱᱟ ᱢᱟᱥᱮ, ᱢᱟᱥᱮ᱾ ᱟᱨ ᱦᱚᱞᱟ ᱢᱟᱦᱫᱮᱨ ᱩᱱᱤ ᱦᱮᱡ ᱞᱮᱱ ᱫᱚᱭ ᱢᱤᱫᱴᱮᱱ᱾ ᱦᱳᱭ, ᱦᱳᱭ᱾ ᱨᱩᱛᱤᱭᱟᱹ ᱵᱟᱹᱦᱩ᱾ ᱦᱳᱭ, ᱨᱩᱛᱤᱭᱟᱹ ᱵᱟᱹᱦᱩ᱾ ᱩᱱᱤ ᱫᱚ ᱱᱟ ᱚᱠᱟᱭᱮᱱᱟ? ᱵᱟᱭ ᱧᱮᱞᱚᱜ ᱠᱟᱱᱟ᱾ ᱩᱱᱤ ᱢᱟᱭ ᱞᱟᱹᱭᱮᱫ ᱛᱟᱦᱮᱸᱜᱼᱟ, ᱤᱧ ᱫᱚ ᱚᱠᱚᱭ ᱥᱟᱞᱟᱜ ᱦᱚᱸ ᱵᱟᱝᱟ᱾ ᱦᱮᱸ? ᱮᱱᱟ ᱩᱱᱤ ᱦᱚᱸ᱾ ᱩᱱᱤ ᱢᱟᱹᱨᱤᱪ ᱠᱟᱛᱮ ᱥᱮ ᱪᱮᱫ ᱠᱟᱛᱮ? ᱦᱳᱭ, ᱦᱳᱭ, ᱦᱳᱭ᱾ ᱟᱹᱜᱩ ᱞᱮᱫᱮ᱾ ᱞᱟᱵᱷ ᱢᱟᱹᱨᱤᱪ ᱠᱟᱛᱮ᱾ ᱦᱳᱭ ᱱᱟ᱾ ᱩᱱᱤ ᱦᱚᱸ ᱪᱟᱞᱟᱣᱮᱱᱟ᱾ ᱱᱟ, ᱩᱱᱤ ᱦᱚᱸᱭ ᱪᱟᱞᱟᱣᱮᱱᱟ? ᱮ ᱡᱟᱞᱟ, ᱡᱟᱞᱟ, ᱡᱟᱞᱟ᱾ ᱟᱫᱚ ᱨᱩᱛᱤᱭᱟᱹᱭ ᱞᱟᱹᱭᱮᱫ ᱛᱟᱦᱮᱸᱜᱼᱟ, ᱯᱟᱸᱡᱟ ᱟᱹᱜᱩᱭᱟᱹᱧ᱾ ᱟᱨ ᱢᱟ ᱵᱟᱭ ᱪᱟᱞᱟᱣ ᱟᱠᱟᱱᱟ᱾ ᱤᱱᱟᱹ ᱯᱟᱪᱮ ᱨᱟᱜ ᱵᱟᱲᱟᱭᱮᱫᱼᱟ ᱨᱩᱛᱤᱭᱟᱹ? ᱮᱱᱟ ᱫᱤᱱ ᱥᱟᱨᱟᱭ ᱨᱟᱜᱮᱜᱼᱟᱭ ᱨᱩᱛᱤᱭᱟᱹ᱾ ᱮᱱᱟ, ᱢᱟᱥᱮ ᱱᱤᱛᱚᱜ ᱪᱮᱫ ᱪᱤᱠᱟᱹᱜ ᱛᱟᱭᱟ ᱟᱭᱟᱜ ᱡᱤᱵᱚᱱ ᱨᱮ ᱢᱟᱥᱮ? ᱪᱮᱫ ᱪᱤᱠᱟᱹᱜᱼᱟ, ᱪᱮᱫ ᱟᱨ ᱢᱟ ᱵᱟᱦᱨᱮ ᱫᱤᱥᱚᱢ ᱵᱟᱭ ᱨᱩᱣᱟᱹᱲᱟᱭ ᱨᱩᱛᱤᱭᱟᱹ᱾ ᱦᱮᱸ᱾ ᱠᱟᱛᱷᱟ ᱫᱚ ᱦᱩᱭᱱᱟ, ᱮᱱᱮ ᱮᱱ ᱦᱤᱞᱳᱜ ᱚᱱᱮ ᱵᱚᱱ ᱜᱷᱮᱨᱟ ᱠᱮᱫᱮ ᱫᱚ᱾ ᱦᱮᱸ? ᱤᱱᱟᱹ ᱛᱟᱭᱚᱢ ᱠᱤᱱ ᱠᱷᱟᱹᱯᱟᱹᱨᱤᱭᱮᱱᱟ, ᱵᱩᱡᱷᱟᱹᱣ? ᱚ ᱦᱚᱸ᱾ ᱤᱱᱟᱹ ᱛᱟᱭᱚᱢ ᱥᱮ ᱠᱤᱱ ᱛᱟᱯᱟᱢ ᱮᱱ ᱛᱮᱜᱮ ᱩᱱᱤ ᱫᱚ ᱥᱟᱸᱜᱮ ᱥᱟᱝ ᱟᱡᱤᱡ ᱢᱟᱨᱮ ᱫᱩᱞᱟᱹᱲ ᱠᱟᱛᱮ ᱦᱚᱦᱚ ᱟᱫᱮ ᱛᱮ ᱩᱱᱤ ᱥᱟᱞᱟᱜ ᱮ ᱩᱴᱷᱟᱹᱭᱮᱱᱟ᱾ ᱚᱱᱟ ᱛᱮ ᱞᱟᱹᱭᱮᱫᱼᱟ, ᱢᱟᱲᱟᱝ ᱠᱚᱨᱮ ᱫᱚ ᱟᱹᱰᱤ ᱜᱟᱱᱮ ᱨᱚᱯᱚᱲ ᱛᱟᱦᱮᱸᱫ᱾ ᱦᱳᱭ᱾ ᱪᱮᱫ ᱞᱮᱠᱟᱱ ᱠᱩᱲᱤ ᱠᱟᱱᱟ ᱠᱤᱱ ᱱᱩᱠᱤᱱ ᱫᱚ? ᱩᱱᱟᱹᱜ ᱫᱤᱱ ᱵᱚ ᱜᱟᱛᱮᱭᱮᱱ ᱨᱮᱦᱚᱸ, ᱢᱟᱱᱮ, ᱟᱞᱟᱝ ᱵᱟᱹᱠᱤᱱ ᱴᱷᱤᱠᱟᱹ ᱞᱮᱫ ᱢᱮᱭᱟ, ᱥᱮ ᱵᱟᱝ? ᱟᱹᱞᱤᱧ ᱞᱮᱠᱟ ᱜᱮ ᱵᱟᱵᱤᱱ ᱛᱟᱦᱮᱸ ᱞᱮᱱ ᱫᱚ᱾ ᱟᱹᱞᱤᱧ ᱞᱮᱠᱟ 5 ᱥᱮᱨᱢᱟ, 10 ᱵᱚᱪᱷᱚᱨ ᱥᱚᱝᱥᱟᱨ ᱵᱤᱱ, ᱛᱚᱵᱮ ᱵᱤᱱ ᱴᱷᱤᱠᱟᱹᱭᱟ᱾ ᱟᱪᱪᱷᱟ ᱱᱟ᱾ ᱚᱱᱟ ᱱᱚᱝᱠᱟᱱ ᱠᱩᱲᱤ ᱠᱚᱫᱚ ᱢᱟᱥᱮ, ᱢᱟᱲᱟᱝ ᱞᱟᱝ ᱵᱟᱲᱟᱭ ᱞᱮᱠᱷᱟᱱ ᱵᱟᱞᱟᱝ ᱡᱚᱴᱟᱣ ᱠᱮᱠᱤᱱᱟ, ᱟᱞᱟᱝ ᱜᱨᱩᱯ ᱨᱮᱦᱚᱸ ᱵᱟᱞᱟᱝ ᱫᱚᱦᱚ ᱠᱮᱠᱤᱱᱟ᱾ ᱫᱮᱱᱟ, ᱫᱮ᱾ ᱮᱱᱟ, ᱫᱮᱱᱟ, ᱛᱩᱞᱟᱹ᱾ ᱮᱱᱟ, ᱢᱟᱹᱭ, ᱚᱠᱟ ᱞᱮᱠᱟ ᱢᱟ᱾ ᱮᱱᱟ, ᱫᱮ᱾ ᱮᱱᱟ, ᱵᱮᱥ ᱴᱷᱤᱠ ᱛᱩᱞ ᱢᱮ᱾ ᱮᱱᱟ, ᱫᱮ, ᱵᱮᱥ ᱴᱷᱤᱠ ᱜᱤᱧ ᱛᱩᱞᱮᱫ ᱫᱚ᱾ ᱫᱩᱥᱨᱟᱹ ᱫᱟᱲᱮ ᱧᱚᱜ ᱠᱟᱛᱮ᱾ No, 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 no. ᱮᱱᱟ, ᱢᱟ᱾ ᱚᱠᱟ ᱞᱮᱠᱟᱢ ᱛᱩᱞᱮᱫ? ᱮᱱᱟ, ᱫᱮ, ᱤᱧ ᱫᱚ ᱵᱮᱥ ᱜᱤᱧ ᱛᱩᱞᱮᱜᱼᱟ, ᱟᱢ ᱜᱮ ᱫᱚ᱾ ᱮᱱᱟ, ᱢᱟᱥᱮ ᱱᱚᱣᱟ ᱟᱹᱪᱩᱨᱚᱜ ᱯᱟᱥᱴᱟ᱾ ᱢᱮ᱾ ᱮᱱᱟ, ᱟᱹᱪᱩᱨᱚᱜ ᱢᱮᱥᱮ᱾ ᱚᱠᱚᱭᱱᱟ, ᱚᱠᱚᱭᱱᱟ ᱢᱮᱫ ᱠᱚ ᱴᱷᱩ ᱟᱠᱟᱱ ᱛᱟᱭᱟ, ᱵᱟᱭ ᱧᱮᱧᱮᱞ ᱠᱟᱱᱟ, ᱢᱮᱫ ᱠᱚᱧ ᱜᱚᱦᱚᱲ ᱚᱰᱚᱠ ᱛᱟᱭᱟ᱾ ᱧᱮᱞ ᱢᱮᱥᱮ, ᱧᱮᱞ ᱢᱮᱥᱮ᱾ ᱛᱷᱤᱨᱚᱜ ᱢᱮ᱾ ᱧᱮᱞ ᱢᱮᱥᱮ, ᱫᱟᱜ ᱢᱟ ᱡᱷᱚᱛᱚᱭ ᱦᱤᱨᱤᱡ ᱪᱟᱵᱟ ᱠᱮᱫ ᱛᱤᱧ ᱫᱚ᱾ ᱪᱮᱫ ᱤᱧ ᱪᱤᱠᱟᱹᱭᱟ? ᱜᱟᱢᱞᱟ ᱠᱚᱭ ᱪᱚᱠᱲᱮ ᱠᱮᱫ ᱛᱤᱧᱟ᱾ ᱮᱱᱟ ᱵᱟᱹᱧ ᱵᱟᱹᱜᱤᱭᱟ, ᱮᱱᱟᱧ ᱫᱟᱞ ᱩᱛᱟᱹᱨ ᱜᱮᱭᱟ, ᱮᱱᱟᱧ ᱫᱟᱞ ᱩᱛᱟᱹᱨ ᱜᱮᱭᱟ᱾ Oh no! ᱮᱱᱟ ᱫᱟᱹᱭ, ᱟᱢ ᱜᱮ ᱵᱟ? ᱦᱳᱭ, ᱤᱧ ᱜᱮ᱾ ᱮᱱᱟ ᱫᱟᱹᱭ ᱜᱮ᱾ ᱦᱳᱭ, ᱫᱟᱹᱭ ᱜᱮ᱾ ᱤᱧ ᱞᱟᱹᱭ ᱪᱮ ᱪᱚᱝ ᱚᱠᱚᱭ ᱠᱷᱟᱲᱭᱟ ᱨᱟᱯᱟᱜ ᱛᱟᱨ, ᱵᱟᱠᱷᱟᱡ ᱱᱮ ᱨᱮᱜᱮᱧ ᱮᱢ ᱠᱮᱭᱟ ᱦᱩᱱᱟᱹᱝ᱾ ᱢᱟᱥᱮ, ᱟᱫᱚ ᱵᱟᱹᱵᱤᱱ ᱧᱮᱞᱤᱧ ᱠᱟᱱ? ᱤᱧ ᱦᱚᱸ ᱮᱴᱟᱜ ᱥᱮᱱ ᱠᱚᱭᱚᱜ ᱠᱟᱛᱮ ᱜᱤᱧ ᱦᱤᱡᱩᱜ ᱠᱟᱱ ᱫᱚ, ᱟᱹᱵᱤᱱ ᱦᱚᱸ ᱵᱟᱹᱧ ᱧᱮᱞ ᱟᱠᱟᱫ ᱵᱤᱱᱟ᱾ ᱟᱹᱞᱤᱧ ᱦᱚᱸ ᱜᱟᱞᱢᱟᱨᱟᱣ ᱠᱟᱛᱮ ᱞᱤᱧ ᱦᱤᱡᱩᱜ ᱠᱟᱱ ᱛᱟᱦᱮᱱᱟ ᱫᱟᱹᱭ᱾ ᱚᱱᱟ ᱛᱮᱜᱮ ᱛᱟᱹᱠᱤᱡ ᱮᱱᱟ᱾ ᱮᱱᱟ᱾ ᱠᱷᱟᱨᱟᱯ ᱟᱞᱚᱵᱤᱱ ᱵᱷᱟᱹᱵᱤᱭᱟ ᱱᱟ ᱢᱟᱹᱭ᱾ ᱠᱷᱟᱨᱟᱯ ᱫᱚ ᱵᱟᱹᱞᱤᱧ ᱵᱷᱟᱹᱵᱤᱭᱟ᱾ ᱮᱱᱟ ᱫᱟᱹᱭ, ᱟᱢ ᱫᱚ ᱪᱮᱱᱱᱟᱭ ᱠᱷᱚᱱ ᱫᱚ ᱛᱤᱥᱮᱢ ᱦᱮᱡ ᱮᱱᱟ? ᱪᱮᱱᱱᱟᱭ? ᱦᱳᱭ᱾ ᱪᱮᱱᱱᱟᱭ ᱠᱷᱚᱱᱟᱜ ᱦᱩᱭᱱᱟ ᱱᱚᱜᱼᱚᱭ ᱛᱤᱱᱟᱹᱜ? 8 ᱫᱤᱱ ᱜᱟᱱ ᱦᱩᱭᱱᱟ᱾ 8 ᱫᱤᱱ ᱜᱟᱱ? ᱦᱳᱭ᱾ ᱮᱱᱟ ᱵᱟᱹᱞᱤᱧ ᱧᱮᱞ ᱠᱟᱜ ᱢᱮᱭᱟ᱾ ᱮᱱᱟ ᱵᱟᱱᱟ ᱦᱚᱲ ᱵᱤᱱ ᱦᱮᱡ ᱟᱠᱟᱱᱟ ᱥᱮ ᱮᱠᱞᱟ ᱜᱮ? ᱵᱟᱝ, ᱵᱟᱱᱟ ᱦᱚᱲ ᱜᱮ᱾ ᱵᱟᱱᱟ ᱦᱚᱲ ᱜᱮ? ᱟᱨ ᱩᱱᱟᱹᱜ ᱥᱟᱺᱜᱤᱧ ᱠᱷᱚᱱ ᱮᱠᱞᱟ ᱫᱚ ᱪᱮᱫ ᱞᱮᱠᱟᱢ ᱦᱤᱡᱩᱜᱼᱟ? ᱚ ᱦᱚᱸ, ᱪᱟᱥ ᱠᱟᱹᱢᱤ ᱠᱷᱟᱹᱛᱤᱨ ᱵᱟ? ᱦᱳᱭ, ᱨᱚᱦᱚᱭ᱾ ᱦᱳᱭ᱾ ᱮᱱᱟ ᱫᱟᱹᱭ? ᱦᱮᱸ? ᱮᱱᱟ ᱢᱟᱨᱟᱝ ᱫᱟᱹᱭ? ᱮᱱᱟ ᱚᱠᱟ ᱠᱷᱚᱱ ᱥᱟᱹᱲᱤ ᱫᱚᱢ ᱦᱟᱛᱟᱣ ᱠᱮᱫᱟ? ᱮᱱᱟ ᱥᱟᱹᱨᱤ ᱜᱮ, ᱥᱟᱹᱨᱤ ᱜᱮ, ᱥᱟᱹᱨᱤ ᱜᱮ ᱮᱱᱟ᱾ ᱱᱩᱱ ᱪᱚᱨᱚᱠ ᱥᱟᱹᱲᱤ ᱫᱚ ᱚᱠᱟᱨᱮ ᱱᱟᱢ ᱦᱟᱛᱟᱣ ᱠᱮᱫᱟ? ᱮᱱᱟ ᱠᱩᱥᱤᱭᱟᱜ ᱞᱟᱵᱤᱱ ᱵᱟ? ᱮᱱᱟ ᱱᱚᱣᱟ ᱥᱟᱹᱲᱤ ᱫᱚ ᱚᱸᱰᱮ ᱜᱮ ᱪᱮᱱᱱᱟᱭ ᱨᱤᱧ ᱠᱤᱨᱤᱧ ᱞᱮᱜᱼᱟ, ᱚᱱᱞᱟᱭᱤᱱ ᱛᱮ᱾ ᱚ, ᱪᱮᱱᱱᱟᱭ ᱨᱮᱱᱟᱜ ᱥᱟᱹᱲᱤ, ᱱᱚᱛᱮ ᱨᱮᱫᱚ ᱵᱟᱝ ᱧᱟᱢᱚᱜᱼᱟ ᱵᱟᱝ? ᱵᱞᱟᱣᱩᱡᱽ ᱠᱚ ᱯᱩᱨᱟᱹ ᱢᱮᱪᱤᱝ ᱠᱟᱜ ᱛᱟᱢᱟ᱾ ᱵᱞᱟᱣᱩᱡᱽ ᱠᱚ ᱯᱩᱨᱟᱹ ᱢᱮᱪᱤᱝ ᱵᱟᱸᱫᱮ ᱫᱚ ᱱᱟ᱾ ᱪᱚᱨᱚᱠ ᱱᱟ ᱧᱮᱞᱚᱜ ᱠᱟᱱ ᱫᱚ᱾ ᱮᱱᱟ ᱚᱱᱛᱮ ᱨᱮᱢ ᱛᱟᱦᱮᱱ ᱠᱷᱟᱱ ᱫᱚ ᱢᱮᱪᱤᱝ ᱢᱮᱪᱤᱝ ᱠᱚ ᱦᱚᱨᱚᱜᱟ᱾ ᱚᱱᱮ ᱵᱟᱠᱚ ᱥᱮᱨᱮᱧᱟ, ᱥᱟᱹᱲᱤ ᱡᱟᱠᱮᱴ ᱢᱮᱪᱤᱝ ᱵᱟᱸᱫᱮ, ᱛᱤᱥᱮᱢ ᱛᱤᱥᱮᱢ ᱦᱚᱨᱚᱜ ᱠᱮᱜᱼᱟ? ᱦᱳᱭ ᱱᱟ, ᱦᱳᱭ᱾ ᱚᱱᱟ ᱜᱮ ᱵᱟᱥᱮ? ᱦᱳᱭ᱾ ᱮᱱᱟ, ᱮᱱᱟ, ᱚᱱᱟ ᱫᱚ ᱥᱚᱱᱟ ᱨᱮᱱᱟᱜ ᱥᱮ ᱪᱮᱫ? ᱮᱱᱟ ᱱᱚᱣᱟ ᱵᱟ? ᱦᱳᱭ᱾ ᱮᱱᱟ, ᱦᱳᱭ᱾ ᱮᱱᱟ, ᱚ, ᱪᱮᱱᱱᱟᱭ ᱠᱟᱹᱢᱤ ᱫᱚ ᱟᱯᱮ ᱫᱚ ᱵᱟ? ᱚᱱᱟ ᱨᱮᱜᱮ ᱱᱟ, ᱚᱱᱟ ᱨᱮᱜᱮ ᱱᱟ᱾ ᱮᱱᱟ ᱫᱚ ᱢᱤᱫᱴᱤᱡ ᱠᱟᱛᱷᱟᱧ ᱞᱟᱹᱭᱟᱢᱟ᱾ ᱪᱮᱫ? ᱟᱨ ᱱᱚᱜᱼᱚ ᱱᱟ ᱫᱚ ᱦᱚᱧᱦᱟᱨᱤᱧ ᱤᱡ ᱜᱤᱰᱤ ᱛᱮᱱᱟᱜ ᱤᱡ ᱥᱟᱯᱷᱟ ᱛᱮ ᱦᱟᱛᱟᱣ ᱠᱟᱜ᱾ ᱟᱞᱚᱢ ᱞᱟᱹᱭᱟ ᱱᱟ, ᱟᱞᱚᱢ ᱞᱟᱹᱭᱟ᱾ ᱞᱟᱡᱟᱣ ᱦᱚᱪᱚᱧ ᱠᱟᱱᱟ᱾ ᱚᱱᱟ ᱫᱚ ᱟᱵᱚ ᱫᱚ ᱜᱟᱱᱚᱜ ᱜᱮᱭᱟ᱾ ᱮᱱᱟ ᱟᱞᱚᱢ ᱞᱟᱹᱭᱟ, ᱟᱞᱚᱢ ᱞᱟᱹᱭᱟ, ᱚᱱᱟ ᱫᱚ ᱞᱟᱡᱟᱣ ᱵᱩᱡᱷᱟᱹᱜ ᱠᱟᱱᱟ᱾ ᱠᱟᱹᱢᱤ ᱠᱟᱱᱟ ᱡᱮ ᱡᱟᱦᱟᱨ ᱰᱤᱭᱩᱴᱤ᱾ ᱟᱫᱚ ᱩᱱᱤ ᱚᱱᱟ ᱰᱤᱭᱩᱴᱤ ᱧᱟᱢ ᱠᱟᱭ, ᱟᱫᱚ ᱚᱱᱟ ᱨᱮ ᱞᱟᱡᱟᱣ᱾ ᱟᱫᱚ ᱪᱮᱫ ᱚᱱᱟ ᱨᱮᱫᱚ ᱞᱟᱡᱟᱣ? ᱦᱮᱸ᱾ ᱮ ᱛᱮᱱᱟ ᱢᱟᱹᱭ, ᱦᱮᱸ? ᱟᱹᱰᱤ ᱫᱤᱱ ᱛᱟᱭᱚᱢ ᱵᱚᱱ ᱧᱟᱯᱟᱢ ᱮᱱᱟ᱾ ᱦᱳᱭ, ᱟᱹᱰᱤ ᱫᱤᱱ᱾ ᱟᱫᱚ ᱪᱮᱫ ᱞᱮᱠᱟ ᱢᱮᱱᱟᱜ ᱵᱤᱱᱟ? ᱮᱱᱟ ᱟᱹᱞᱤᱧ ᱟᱹᱰᱤ ᱵᱮᱥ, ᱟᱹᱰᱤ ᱯᱷᱩᱨᱛᱤ᱾ ᱠᱷᱟᱹᱞᱤ ᱪᱮᱫ ᱞᱤᱧ ᱞᱟᱹᱭᱟ, ᱚᱱᱮ ᱱᱟᱣᱟ ᱨᱩᱛᱤᱭᱟᱹ ᱵᱟᱹᱦᱩ ᱛᱮᱫ ᱜᱮ ᱩᱱᱤ ᱟᱺᱜᱤᱨ ᱮᱱᱟᱭ, ᱩᱱᱤ ᱦᱚᱸ ᱟᱵᱚ ᱥᱮᱱ᱾ ᱥᱩᱠᱩᱞ ᱵᱟᱹᱦᱩ ᱟᱨ ᱨᱩᱛᱤᱭᱟᱹ ᱵᱟᱹᱦᱩ᱾ ᱟᱺᱜᱤᱨ ᱮᱱᱟᱭ? ᱦᱳᱭ᱾ ᱟᱸᱡᱚᱢ ᱢᱮ ᱱᱟ ᱫᱟᱹᱭ, ᱚᱱᱟ ᱱᱟᱣᱟ ᱱᱟᱣᱟ ᱠᱚ ᱟᱹᱜᱩ ᱞᱮᱫᱮᱭᱟ, ᱢᱤᱫ ᱪᱟᱸᱫᱚ ᱜᱟᱱᱮ ᱛᱟᱦᱮᱸ ᱠᱟᱱᱟ, ᱩᱱᱤ ᱫᱟᱹᱲ ᱵᱟᱹᱜᱤᱭᱟᱜ ᱟᱹᱰᱤ ᱡᱳᱨ ᱞᱮ ᱯᱚᱴᱟᱣ ᱞᱮᱱᱟ᱾ ᱟᱨ ᱚᱱᱟ ᱟᱡ ᱡᱟᱶᱟᱭ ᱫᱚ? ᱮ ᱦᱮ, ᱟᱡ ᱡᱟᱶᱟᱭ ᱟᱨ ᱱᱤᱛᱟᱜ ᱚᱵᱚᱥᱛᱟ ᱵᱟᱹᱱᱩᱜᱼᱟ, ᱩᱱᱤ ᱨᱟᱜ ᱨᱟᱜ ᱛᱮ ᱪᱤᱠᱟᱹ ᱪᱟᱵᱟᱭᱮᱱᱟᱭ᱾ ᱟᱪᱪᱷᱟ, ᱦᱳᱭ, ᱡᱟᱦᱟᱸ ᱠᱟᱱ ᱜᱮ ᱚᱱᱟ ᱫᱚ᱾ ᱟᱢ ᱦᱚᱸ ᱠᱩᱞᱤ ᱞᱤᱧ ᱦᱤᱲᱤᱧ ᱠᱮᱜᱼᱟ᱾ ᱦᱮᱸ, ᱟᱫᱚ ᱱᱟ ᱫᱟᱹᱭ, ᱟᱢ ᱫᱚ ᱚᱠᱟ ᱞᱮᱠᱟ ᱢᱮᱱᱟᱢᱟ? ᱦᱮᱸ, ᱤᱧ ᱵᱟ? ᱦᱳᱭ᱾ मैं अच्छी हूँ। ᱮᱱᱟ ᱢᱟᱹᱭ, ᱟᱹᱪᱤᱱ ᱠᱮᱫ ᱫᱚᱭ ᱫᱟᱹᱭ ᱢᱟ᱾ ᱮᱱᱟ ᱫᱟᱹᱭ, ᱯᱟᱪᱮ ᱢᱟᱫᱟ ᱠᱚ ᱧᱟᱢ ᱟᱠᱟᱫᱮᱭᱟ᱾ ᱦᱳᱭ ᱱᱟ᱾ ᱮᱱᱟ ᱫᱟᱹᱭ, ᱟᱫᱚ ᱢᱟᱫᱟ ᱧᱟᱢ ᱠᱟᱜ ᱢᱮᱭᱟ ᱵᱟ? ᱢᱟᱫᱟ? ᱦᱮᱸ? ᱮᱱᱟ ᱚᱠᱚᱭ ᱱᱚᱰᱮ ᱫᱚ ᱢᱟᱫᱟ ᱧᱟᱢ ᱠᱮᱫ? ᱟᱫᱚᱢ ᱞᱟᱹᱭᱮᱫ ᱫᱚ, ᱟᱹᱪᱷᱤᱢ ᱠᱮᱫ᱾ ᱞᱟᱹᱭᱮᱫ ᱫᱚ, ᱤᱭᱟᱹ, ᱟᱹᱪᱷᱤᱢ ᱠᱮᱫ ᱫᱚᱢ᱾ ᱟᱹᱪᱷᱤᱢ᱾ ᱮᱱᱟ ᱟᱹᱪᱷᱤᱢ ᱫᱚ ᱵᱟᱝᱟ᱾ ᱟᱫᱚ? ᱚᱱᱟ ᱫᱚ ᱪᱮᱱᱱᱟᱭ ᱨᱮᱠᱚ ᱢᱮᱱᱟ, मैं अच्छी हूँ᱾ ᱢᱟᱱᱮ ᱤᱧ ᱫᱚᱧ ᱵᱷᱟᱹᱜᱤ ᱜᱮᱭᱟ᱾ ᱚ ᱦᱚ, ᱚᱱᱟ, ᱚ ᱦᱚ, ᱨᱚᱲ ᱠᱟᱱ ᱛᱟᱠᱚᱣᱟ ᱱᱟ᱾ ᱚᱱᱛᱮ ᱪᱮᱱᱱᱟᱭ ᱥᱮᱫᱟᱜ ᱵᱟ? ᱦᱳᱭ᱾ ᱱᱚᱣᱟ ᱫᱚ ᱪᱮᱫ ᱦᱟᱸᱜ, ᱪᱮᱫ ᱨᱚᱲ ᱱᱚᱣᱟ ᱫᱚ? ᱚ, ᱱᱚᱣᱟ ᱫᱚ ᱦᱤᱱᱫᱤ᱾ ᱚ ᱦᱚ᱾ ᱪᱮᱱᱱᱟᱭ ᱥᱮᱫ ᱫᱚ ᱱᱚᱝᱠᱟ᱾ ᱪᱮᱱᱱᱟᱭ ᱥᱮᱫ ᱫᱚ ᱟᱯᱮ ᱫᱚ ᱦᱤᱱᱫᱤ ᱠᱚᱛᱮ ᱯᱮ ᱨᱚᱲᱟ ᱵᱟ? ᱦᱳᱭ᱾ ᱮᱱᱟ, ᱥᱟᱹᱨᱤ᱾ ᱮᱱᱟ ᱟᱹᱞᱤᱧ ᱢᱟ ᱵᱟᱹᱞᱤᱧ ᱵᱟᱲᱟᱭ᱾ ᱮᱱᱟ ᱠᱷᱩᱵ ᱰᱷᱮᱨᱮᱢ ᱵᱟᱲᱟᱭᱟ ᱦᱤᱱᱫᱤ ᱫᱚ? ᱮᱱᱟ ᱵᱟᱲᱟᱭ ᱚᱱᱠᱟ ᱫᱚ ᱱᱟᱥᱮ ᱱᱟᱥᱮ ᱟᱨ ᱠᱷᱩᱵ ᱟᱪᱪᱷᱟ, ᱦᱟᱯᱮ, ᱦᱟᱯᱮ ᱱᱟ, ᱢᱤᱫᱴᱟᱝ ᱜᱟᱱ ᱟᱹᱞᱤᱧ ᱞᱟᱹᱭᱟᱞᱤᱧ ᱢᱮ, ᱦᱮᱸ? ᱪᱮᱫᱚᱜ ᱟᱵᱤᱱ? ᱦᱳᱭ ᱱᱟ, ᱩᱱᱤ ᱥᱟᱞᱜᱮ ᱵᱩᱰᱷᱤ ᱵᱟᱝᱟ? ᱩᱱᱤ ᱥᱟᱞᱜᱮ ᱵᱩᱰᱷᱤ ᱠᱷᱟᱹᱛᱤᱨ ᱪᱮᱫᱚᱜ ᱥᱟᱱᱟᱭᱮᱫ ᱞᱤᱧᱟ᱾ ᱩᱱᱤ ᱢᱟ ᱡᱟᱦᱟᱱᱟᱜ ᱮᱢ ᱢᱮᱛᱟᱭᱟ, ᱠᱷᱟᱹᱞᱤ ᱞᱟᱹᱭ ᱨᱩᱣᱟᱹᱲᱟᱭ ᱥᱚᱸᱜᱮ ᱥᱚᱸᱜᱮ᱾ ᱥᱟᱱᱛᱟᱲ ᱛᱮᱢᱟ, ᱦᱮᱸ᱾ ᱫᱚᱢᱮ ᱯᱷᱟᱴᱮ ᱮᱜᱮᱨᱟ᱾ ᱯᱷᱟᱴᱮ ᱮᱜᱮᱨᱟ᱾ ᱚᱱᱟ ᱠᱷᱟᱹᱛᱤᱨ ᱦᱤᱱᱫᱤ ᱛᱮ ᱡᱩᱫᱤ ᱞᱤᱧ ᱮᱜᱮᱨᱮᱭᱟ, ᱵᱟᱭ ᱴᱷᱤᱠᱟᱹ ᱫᱟᱲᱮᱭᱟᱜᱼᱟᱭ᱾ ᱮᱱᱟ ᱞᱟᱹᱭ ᱢᱮᱥᱮ, ᱞᱟᱹᱭ ᱢᱮ, ᱛᱩᱢᱵᱩᱫ ᱠᱟᱛᱮᱫ ᱜᱩᱡᱩᱜ ᱢᱮ, ᱢᱩ ᱠᱚ ᱥᱩᱸᱰᱨᱟᱹᱝ ᱠᱚᱜ ᱛᱟᱢ ᱢᱟ, ᱢᱚᱪᱟ ᱠᱚ ᱪᱟᱜᱟᱲ ᱠᱚᱜ ᱛᱟᱢ ᱢᱟ, ᱵᱚᱦᱚᱜ ᱠᱚ ᱜᱮᱡᱮᱨ ᱠᱚᱜ ᱛᱟᱢ ᱢᱟ᱾ ᱩᱱᱟᱹᱜ ᱫᱚ ᱢᱤᱫ ᱡᱚᱠᱷᱟ ᱟᱞᱚ ᱵᱤᱱ ᱞᱟᱹᱭᱟ, ᱢᱤᱢᱤᱫᱴᱟᱝ ᱞᱟᱹᱭ ᱵᱤᱱ᱾ ᱢᱤᱢᱤᱫᱴᱟᱝ ᱛᱮ ᱵᱟᱝ? ᱦᱳᱭ᱾ ᱦᱮᱱᱟ ᱢᱤᱢᱤᱫᱴᱟᱝ ᱛᱮ ᱵᱟᱝ? ᱢᱤᱢᱤᱫᱴᱟᱝ ᱞᱟᱹᱭ ᱟᱢ᱾ ᱤᱭᱟᱹ, ᱪᱮᱫ ᱤᱧ ᱞᱟᱹᱭᱟ? ᱚᱱᱮ ᱱᱟ ᱤᱭᱟᱹ, ᱛᱩᱢᱵᱩᱫ ᱛᱮ ᱜᱩᱡᱩᱜ ᱢᱮ᱾ ᱦᱮᱸ, तुम बुढ़िया गिर के मर जाओ। ᱮᱱᱟ ᱜᱟᱹᱨᱤ ᱠᱟᱛᱮᱫ ᱜᱩᱡᱩᱜ ᱠᱟᱛᱷᱟᱭ ᱞᱟᱹᱭᱮᱫ ᱫᱚ᱾ ᱮᱱᱟ ᱫᱟᱹᱭ ᱦᱳᱭ ᱛᱚ᱾ ᱮ ᱫᱟᱹᱭ, ᱜᱟᱹᱨᱤ ᱠᱟᱛᱮᱫ ᱜᱩᱡᱩᱜ ᱫᱚ ᱵᱟᱝᱟ, ᱛᱩᱢᱵᱩᱫ ᱠᱟᱛᱮᱫ ᱜᱩᱡᱩᱜ᱾ ᱮᱱᱟ ᱚᱱᱟᱜᱮ ᱢᱮᱱᱮᱫ, ᱚᱱᱟᱜᱮ ᱦᱤᱱᱫᱤ ᱛᱮᱠᱚ ᱢᱮᱱᱟ, तुम बुढ़िया गिर के मर जाओ। ᱮᱱᱟ ᱜᱟᱹᱨᱤ ᱠᱟᱛᱮᱫ ᱜᱮ ᱜᱩᱡᱩᱜ ᱠᱟᱛᱷᱟᱭ ᱞᱟᱹᱭᱮᱫᱼᱟ᱾ ᱟᱪᱪᱷᱟ, ᱚᱱᱟ ᱫᱚ ᱛᱟᱦᱮᱸ ᱠᱚᱜ ᱢᱟ᱾ ᱟᱨ ᱢᱤᱫᱴᱟᱝ, ᱦᱮᱸ? ᱟᱨ ᱢᱤᱫᱴᱟᱝ, ᱟᱢ ᱵᱩᱰᱷᱤ ᱫᱚ ᱡᱟᱞ ᱪᱟᱴᱟᱜ ᱫᱚ ᱵᱟᱢ ᱢᱚᱨᱚᱱᱚᱜ ᱠᱟᱱᱟ᱾ ᱡᱟᱞ ᱪᱟᱴᱟᱜ? ᱦᱳᱭ, ᱡᱟᱞ ᱪᱟᱴᱟᱜ᱾ ᱡᱟᱞ ᱪᱟᱴᱟᱜ᱾ ᱦᱮᱸ᱾ तू बुढ़िया चाट चाट के मर जा। ᱮᱱᱟ ᱪᱟᱴᱚᱜ ᱟᱛᱮᱱ ᱜᱩᱡᱩᱜ ᱫᱚ ᱵᱟᱝᱟ ᱫᱟᱹᱭ᱾ ᱟᱫᱚ? ᱡᱟᱞ ᱪᱟᱴᱟᱜ ᱞᱤᱧ ᱞᱟᱹᱭᱮᱜᱼᱟ, ᱱᱩᱭ ᱢᱟ ᱪᱟᱴᱚᱜ ᱟᱛᱮᱱ ᱜᱩᱡᱩᱜ ᱠᱟᱛᱷᱟᱭ ᱞᱟᱹᱭᱮᱜᱼᱟ᱾ ᱚᱱᱟᱜᱤᱧ ᱢᱮᱱᱮᱜᱼᱟ, तू बुढ़िया चाट चाट के मर जा। ᱚᱱᱠᱟ ᱛᱚᱵᱮ ᱵᱟ? ᱦᱳᱭ᱾ ᱮᱱᱟ ᱩᱭᱦᱟᱹᱨ ᱠᱮᱜᱼᱟᱢ ᱪᱮᱫ ᱠᱚᱭ ᱞᱟᱹᱭ ᱠᱮᱜᱼᱟᱭ? ᱦᱮᱸ? ᱢᱟᱲᱟᱝ ᱢᱟ᱾ ᱦᱚᱸ, ᱡᱟᱦᱟᱸ ᱟᱠᱟᱱ ᱜᱮ, ᱚᱱᱟ ᱫᱩᱥᱨᱟᱹ ᱞᱟᱝ, ᱦᱚᱸ, ᱜᱟᱹᱨᱤ ᱠᱟᱛᱷᱟᱭ ᱞᱟᱹᱭ ᱞᱮᱜᱼᱟ᱾ ᱮᱱᱟ ᱟᱨ ᱠᱤ, ᱟᱨ ᱛᱤᱱᱟᱹᱜ ᱜᱟᱱ ᱞᱟᱹᱭ ᱢᱮᱥᱮ, ᱚᱱᱮ ᱡᱮ ᱫᱟᱠᱟ ᱡᱚᱢ ᱠᱚ ᱚᱠᱟ ᱞᱮᱠᱟ ᱠᱚ ᱞᱟᱹᱭᱟ ᱦᱤᱱᱫᱤ ᱛᱮᱫᱚ, ᱚᱱᱮ ᱡᱮ ᱫᱟᱠᱟᱧ ᱡᱚᱢᱮᱜᱼᱟ, ᱵᱟᱠᱷᱟᱡ ᱟᱡ ᱫᱟᱠᱟᱭ ᱡᱚᱢᱮᱜᱼᱟ, ᱚᱠᱟ ᱞᱮᱠᱟᱱᱟ? ᱚᱱᱟ ᱵᱟᱝ᱾ ᱦᱳᱭ᱾ तुम खाना ᱮᱱᱟ ᱯᱟᱹᱭᱠᱷᱟᱱᱟ ᱥᱮ ᱱᱟ ᱪᱮᱫ ᱯᱟᱹᱭᱠᱷᱟᱱᱟ? ᱮᱱᱟ ᱵᱟᱝ, ᱟᱫᱚ ᱫᱟᱠᱟ ᱡᱚᱢ ᱠᱩᱞᱤ ᱠᱟᱱᱟᱭ᱾ ᱫᱟᱠᱟ तुम खाना खाया? ᱯᱟᱹᱭᱠᱷᱟᱱᱟ ᱠᱚᱠᱚ ᱡᱚᱢᱟ ᱥᱮ? ᱮᱱᱟ ᱚᱠᱟ ᱞᱮᱠᱟ ᱨᱚᱲ ᱟᱞᱟᱝ ᱫᱚ ᱵᱟᱞᱟᱝ ᱵᱟᱰᱟᱭᱟ᱾ ᱪᱮᱱᱱᱟᱭ ᱦᱚᱸ ᱵᱟᱞᱟᱝ ᱪᱟᱞᱟᱣ ᱟᱠᱟᱱᱟ, ᱵᱟᱰᱟᱭ ᱦᱚᱸ ᱵᱟᱞᱟᱝ ᱵᱟᱰᱟᱭᱟ᱾ ᱵᱟᱥᱮ ᱱᱟ? ᱦᱳᱭ ᱱᱟ, ᱫᱟᱹᱭ᱾ ᱮᱱᱟ ᱱᱚᱝᱠᱟ ᱜᱮ ᱢᱤᱢᱤᱫᱴᱟᱝ ᱤᱧ ᱞᱟᱹᱭ ᱟᱵᱤᱱᱟ ᱱᱟᱜ, ᱪᱮᱫᱚᱜ ᱟᱵᱤᱱ᱾ ᱦᱳᱭ, ᱦᱳᱭ᱾ ᱞᱟᱹᱭ ᱟᱹᱞᱤᱧ ᱢᱮ ᱦᱟᱸᱜ, ᱦᱮᱸ? ᱦᱳᱭ, ᱛᱟᱦᱮᱱ ᱠᱷᱟᱱ ᱫᱚ ᱵᱟᱹᱧ ᱪᱟᱞᱟᱜ ᱠᱟᱱᱟ᱾ ᱢᱮᱱᱟᱜ ᱜᱮᱭᱟ ᱦᱟᱸᱜ᱾ ᱢᱮᱱᱟᱹᱧ ᱜᱮᱭᱟ᱾ ᱱᱟ, ᱪᱟᱞᱟᱜ ᱟᱞᱟᱝ, ᱴᱤᱭᱩᱥᱚᱱᱚᱜ ᱟᱞᱟᱝ᱾ ᱦᱳᱭ, ᱴᱤᱭᱩᱥᱚᱱᱚᱜ ᱟᱞᱟᱝ᱾ ᱞᱟᱹᱭ ᱟᱹᱞᱤᱧ ᱢᱮ, ᱦᱳᱭ᱾ ᱦᱳᱭ᱾ ᱦᱳᱭ ᱛᱚᱵᱮ, ᱦᱮᱸ᱾ ᱮᱱᱟ, ᱴᱷᱤᱠ ᱜᱮᱭᱟ, ᱛᱮᱦᱮᱧ ᱢᱟ ᱱᱚᱜᱼᱚᱭ ᱱᱚᱝᱠᱟ, ᱮᱱᱟ ᱫᱟᱜ ᱠᱟᱹᱴᱤᱡ ᱩᱫᱷᱟᱹᱨ ᱤᱢᱟᱹᱧ ᱢᱮ, ᱦᱳᱭ᱾ ᱟᱫᱚ ᱱᱟ ᱵᱟᱞᱟᱝ ᱨᱩᱣᱟᱹᱲᱟ᱾ ᱮᱱᱟ ᱵᱟᱢ ᱪᱟᱞᱟᱜᱼᱟ? ᱤᱧ ᱦᱚᱸᱧ ᱪᱟᱞᱟᱜ ᱠᱟᱱᱟ ᱫᱟᱜ ᱟᱹᱜᱩ᱾ ᱵᱟᱝᱟ, ᱵᱟᱹᱞᱤᱧ ᱪᱟᱞᱟᱜᱼᱟ, ᱞᱟᱸᱜᱟ ᱪᱟᱵᱟᱭᱮᱱᱟᱞᱤᱧ᱾ ᱪᱮ ᱵᱟᱝᱟ? ᱟᱹᱵᱤᱱ ᱫᱚ ᱚᱱᱮ ᱚᱱᱠᱟ ᱮᱠᱞᱟ᱾ ᱟᱫᱚ ᱫᱟᱹᱭ ᱢᱟᱭ ᱵᱷᱤᱸᱫᱟᱹᱲᱮᱱᱟ ᱥᱮ ᱱᱟ, ᱫᱚᱢᱮ ᱞᱟᱸᱜᱟ ᱪᱟᱵᱟ᱾ ᱪᱮᱫ ᱞᱤᱧ ᱜᱚᱲᱚ ᱟᱢᱟ? ᱜᱚᱲᱚ ᱟᱹᱧ ᱠᱷᱟᱱ ᱫᱚ ᱵᱮᱥ ᱠᱚᱜᱼᱟ ᱦᱩᱱᱟᱹᱝ, ᱢᱤᱫ ᱛᱮᱵᱚᱱ ᱟᱹᱜᱩ᱾ ᱦᱤᱱᱫᱤ ᱛᱮ ᱪᱮᱫ ᱱᱟᱠᱚ ᱞᱟᱹᱭᱟ? ᱫᱟᱜ ᱟᱹᱜᱩ᱾ ᱫᱟᱜ ᱟᱹᱜᱩ ᱵᱟᱝ? ᱦᱳᱭ᱾ ᱪᱮᱫ ᱠᱚ ᱢᱮᱱᱟ? ᱦᱮᱸ? हम मिलके जाएंगे पानी लाने के। ᱮᱱᱟ ᱯᱟᱱ, ᱮᱱᱟ ᱯᱟᱱ, ᱱᱟᱦᱟᱜ ᱯᱟᱱ᱾ ᱯᱟᱱ ᱡᱚᱢ ᱟᱛᱮ ᱫᱟᱜ ᱟᱹᱜᱩ ᱵᱚᱱ ᱥᱮᱱᱚᱜᱼᱟ᱾ ᱟᱹᱰᱤ ᱵᱮᱥ ᱱᱟ ᱦᱤᱱᱫᱤ ᱨᱚᱲ ᱫᱚ ᱱᱟ᱾ ᱫᱟᱜ ᱟᱹᱜᱩᱢ ᱥᱮᱱᱚᱜᱼᱟ, ᱚᱱᱟ ᱫᱚ ᱯᱟᱱ ᱟᱹᱜᱩᱢ ᱥᱮᱱᱚᱜᱼᱟ᱾ ᱚᱠᱟ ᱞᱮᱠᱟ? ᱚᱱᱟ ᱵᱤᱱ ᱵᱩᱡᱷᱟᱹᱣ ᱠᱮᱜᱼᱟ ᱥᱮ ᱵᱟᱝ? ᱟᱫᱚ ᱚᱱᱟᱢ ᱞᱟᱹᱭ ᱠᱮᱫ ᱫᱚ ᱯᱟᱱ ᱡᱚᱢ ᱠᱟᱛᱮ᱾ ᱚᱱᱟ ᱫᱚ ᱵᱟᱝ᱾ ᱟᱫᱚ? ᱟᱵᱚ ᱯᱮ ᱦᱚᱲ ᱢᱮᱥᱟ ᱠᱟᱛᱮ ᱫᱟᱜ ᱟᱹᱜᱩ ᱵᱚᱱ ᱪᱟᱞᱟᱜ᱾ ᱚ, ᱚᱱᱟ ᱫᱚ ᱦᱟᱯᱮ ᱤᱧ ᱱᱤᱧ ᱞᱟᱹᱭᱟ᱾ तीन मिलके पान खाएंगा। ᱟᱫᱚ ᱚᱱᱟ ᱫᱚ ᱚᱠᱟ ᱞᱮᱠᱟ? ᱟᱫᱚ ᱚᱠᱟ ᱞᱮᱠᱟ? ᱞᱟᱹᱭ ᱢᱮ ᱱᱟ, ᱞᱟᱹᱭ ᱢᱮ᱾ हम मिलके पान ᱡᱚᱢ ᱠᱟᱨᱜᱟ᱾ ᱤᱧᱤᱧ ᱜᱟᱱᱮᱜᱼᱟ ᱱᱟ, ᱟᱢ ᱫᱚ ᱵᱟᱝᱟ᱾ ᱮᱱᱟ ᱫᱟᱹᱭ, ᱟᱢ ᱫᱚᱢ ᱜᱟᱱᱟ, ᱤᱧ ᱪᱤᱠᱟᱹ ᱵᱟᱹᱧ ᱜᱟᱱᱟ? ᱟᱢ ᱜᱮ ᱱᱟ ᱫᱟᱹᱭ ᱞᱟᱹᱭ ᱢᱮᱥᱮ᱾ ᱦᱚᱸ, ᱚᱱᱟ ᱯᱩᱭᱞᱩᱣᱟᱜ ᱵᱤᱱ ᱜᱟᱱᱮᱜᱼᱟ, ᱢᱩᱪᱟᱹᱫᱟᱜ ᱠᱟᱹᱴᱤᱡ ᱵᱤᱱ ᱫᱚᱦᱚᱭᱮᱜᱼᱟ᱾ ᱦᱚᱸ᱾ ᱯᱟᱱ ᱫᱷᱟᱹᱵᱤᱡ ᱢᱟᱞᱤᱧ ᱜᱟᱱ ᱠᱟᱜ᱾ ᱦᱚᱸ, ᱯᱟᱱ ᱫᱷᱟᱹᱵᱤᱡ᱾ ᱮᱱᱟ ᱡᱟᱦᱟᱱᱟᱜ ᱜᱮᱵᱤᱱ ᱞᱟᱹᱭ ᱠᱮᱫ, ᱤᱧ ᱫᱚ ᱱᱟ ᱵᱟᱹᱧ ᱯᱟᱹᱛᱭᱟᱹᱜ ᱜᱮᱭᱟ, ᱟᱢ ᱫᱚ ᱱᱟ ᱵᱟᱢ ᱜᱟᱱᱮᱫ ᱜᱮᱭᱟ᱾ ᱮᱱᱟ ᱪᱤᱠᱟᱹ ᱵᱟᱹᱧ ᱜᱟᱱᱮᱜᱼᱟ? ᱟᱢ ᱪᱮᱫ ᱞᱮᱠᱟᱢ ᱞᱟᱹᱭ ᱠᱮᱜᱼᱟ, ᱢᱟᱥᱮ ᱞᱟᱹᱭ ᱢᱮ᱾ हम तीनों मिलके ᱯᱟᱱ ᱡᱚᱢ ᱠᱟᱨᱜᱟ᱾ ᱪᱮᱞᱮᱱᱟ, ᱯᱟᱱ ᱥᱟᱞᱟᱜ ᱥᱟᱨᱜᱟ, ᱚᱠᱟ ᱪᱮᱫ ᱥᱚᱲᱮ ᱠᱟᱛᱮ ᱮᱢ ᱡᱚᱢᱮᱭᱟ ᱵᱟᱝᱟ? ᱚᱠᱟ ᱞᱮᱠᱟᱭ ᱞᱟᱹᱭᱮᱜᱼᱟ, ᱧᱮᱞ ᱢᱮ᱾ ᱦᱳᱭ, ᱚᱱᱟ ᱯᱩᱭᱞᱩ ᱯᱩᱭᱞᱩ ᱫᱚ ᱢᱮᱱᱮᱜᱼᱟ, ᱚᱱᱟ ᱢᱩᱪᱟᱹᱫᱟᱜ ᱠᱟᱹᱴᱤᱡ ᱮᱢ ᱞᱟᱹᱭᱮᱜᱼᱟ ᱱᱟᱦᱟᱜ᱾ ᱩᱦᱩᱸ, ᱩᱦᱩᱸ, ᱤᱧ ᱫᱚ ᱵᱟᱹᱧ ᱯᱟᱹᱛᱭᱟᱹᱜ ᱜᱮᱭᱟ, ᱵᱟᱢ ᱜᱟᱱᱮᱫ ᱜᱮᱭᱟ᱾ ᱤᱧ ᱡᱟᱦᱟᱸ ᱞᱮᱠᱟᱧ ᱞᱟᱹᱭ ᱠᱮᱜᱼᱟ, ᱦᱮᱸ, ᱯᱟᱱ, ᱯᱟᱱ ᱠᱷᱟᱭᱮᱝᱜᱟ, ᱵᱩᱡᱷᱟᱹᱣ? ᱦᱳᱭ ᱱᱟ, ᱢᱩᱭ ᱫᱚ ᱟᱨᱦᱚᱸ ᱜᱟᱱᱮᱜᱼᱟ᱾ ᱦᱳᱭ, ᱤᱧ ᱫᱩᱧ ᱞᱟᱹᱭᱮᱜᱼᱟ᱾ ᱤᱧ ᱫᱚ ᱠᱟᱱᱜᱟᱧ ᱞᱟᱹᱭᱮᱜᱼᱟ᱾ ᱟᱢ ᱫᱚ ᱥᱟᱨᱜᱟ ᱠᱚ ᱪᱮᱫ ᱠᱚᱢ ᱞᱟᱹᱭᱮᱜᱼᱟ? ᱚᱱᱟ ᱡᱚᱢ ᱠᱟᱨᱵᱟᱨ ᱞᱟᱹᱭᱮᱜᱼᱟ ᱟᱢ ᱫᱚ᱾ ᱵᱟᱭ ᱜᱟᱱᱮᱜᱼᱟ, ᱡᱟᱦᱟᱸ ᱠᱟᱱ ᱜᱮᱢ ᱪᱮᱫ ᱤᱫᱤᱭᱟ, ᱦᱮᱸ᱾ ᱤᱧ ᱪᱮᱫ ᱞᱮᱠᱟ ᱟᱢᱤᱧ ᱪᱮᱫ ᱟᱢᱟ, ᱟᱨ ᱵᱟᱠᱷᱟᱡ ᱦᱟᱸᱜ ᱪᱟᱞᱟᱜ ᱫᱚᱞᱟᱝ, ᱪᱮᱫ ᱟᱞᱟᱝ ᱟᱭ, ᱥᱮ ᱵᱟᱝ? ᱴᱤᱭᱩᱥᱚᱱ ᱞᱤᱧ ᱪᱟᱞᱟᱜᱼᱟ, ᱴᱤᱭᱩᱥᱚᱱ᱾ ᱤᱧ ᱫᱚ ᱱᱟᱜ ᱟᱫᱚ ᱵᱟᱹᱧ ᱪᱟᱞᱟᱜ ᱠᱟᱱᱟ ᱪᱮᱱᱱᱟᱭ, ᱚᱲᱟᱜ ᱨᱮᱜᱮ ᱢᱤᱱᱟᱹᱧᱟ᱾ ᱛᱟᱦᱮᱱ ᱜᱮ ᱫᱚ ᱦᱟᱸᱜ᱾ ᱪᱚᱞᱚ ᱱᱟ, ᱪᱚᱞᱚ, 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 ᱤᱱᱟᱹᱜ ᱜᱮ᱾ ᱫᱟᱜ ᱵᱚᱱ ᱟᱹᱜᱩᱭᱟ ᱦᱟᱸᱜ᱾ ᱮᱱᱟ ᱫᱮ, ᱤᱧ ᱫᱚ ᱚᱱᱟ ᱠᱷᱚᱱ ᱟᱨᱮᱡ ᱜᱤᱰᱤ ᱦᱚᱴᱚ ᱠᱟᱜ᱾ ᱪᱚᱞᱚ, ᱪᱚᱞᱚ, ᱫᱚᱥᱨᱟ ᱟᱨ ᱢᱤᱫ ᱫᱚᱥᱨᱟ᱾ ᱪᱟᱞᱟᱜ ᱦᱟᱸᱜ, ᱫᱚᱥᱨᱟ᱾ ᱪᱚᱞᱚ ᱱᱟ, ᱪᱚᱞᱚ᱾ ᱮᱱᱟ ᱢᱟᱹᱭ, ᱟᱸᱡᱚᱢ ᱢᱮ᱾ ᱪᱮᱫ ᱱᱟ ᱫᱟᱹᱭ, ᱞᱟᱹᱭ ᱢᱮ᱾ ᱮᱱᱟ ᱪᱟᱞᱟᱜ ᱟᱞᱟᱝ ᱥᱮ ᱵᱟᱝᱟ, ᱵᱟᱠᱷᱟᱡ ᱤᱧ ᱫᱚ ᱱᱚᱰᱮ ᱠᱷᱚᱡ ᱜᱤᱧ ᱨᱩᱣᱟᱹᱲᱟ᱾ ᱪᱮᱫᱟᱜ? ᱮᱱᱟ ᱵᱟᱢ ᱵᱩᱡᱷᱟᱹᱣ ᱫᱟᱲᱮᱭᱟᱜ ᱠᱟᱱᱟ, ᱚᱸᱰᱮ ᱡᱮᱢ ᱥᱮᱱᱚᱜᱼᱟ, ᱟᱞᱟᱝ ᱮ ᱞᱟᱹᱭ ᱠᱟᱣᱟᱫ ᱞᱟᱝᱟ ᱪᱮᱫ? ᱪᱮᱫ ᱮ ᱞᱟᱹᱭ ᱠᱟᱣᱟᱫ ᱞᱟᱝᱟ? ᱡᱚᱛᱚᱱᱟᱜ ᱤᱧ ᱪᱮᱫ ᱟᱹᱵᱤᱱᱟ᱾ ᱦᱮᱸ᱾ ᱦᱤᱱᱫᱤ ᱛᱮ, ᱵᱟᱝᱞᱟ ᱛᱮ ᱡᱚᱛᱚ ᱨᱚᱲᱤᱧ ᱪᱮᱫ ᱟᱹᱵᱤᱱᱟ᱾ ᱦᱮᱸ᱾ ᱢᱮᱱᱠᱷᱟᱱ ᱯᱩᱭᱥᱟᱹ ᱠᱚᱭ ᱠᱚᱭ ᱞᱟᱝ ᱠᱷᱟᱱ ᱤᱧ ᱴᱷᱮᱡ ᱢᱟ ᱵᱟᱹᱱᱩᱜ᱾ ᱮᱱᱟ ᱤᱧ ᱴᱷᱮᱱ ᱦᱚᱸ ᱵᱟᱹᱱᱩᱜᱼᱟ᱾ ᱛᱚᱵᱮ ᱪᱮᱫ ᱞᱟᱝ ᱪᱤᱠᱟᱹᱭᱟ? ᱮᱱᱟ ᱫᱟᱹᱭ ᱵᱟᱭ ᱠᱚᱭ ᱞᱟᱝᱟ ᱯᱟᱪᱮ, ᱟᱞᱟᱝᱤᱡ ᱫᱟᱹᱭ ᱠᱟᱱ ᱫᱚᱭ᱾ ᱮᱱᱟ ᱩᱱᱤ ᱜᱮᱥᱮᱱ ᱵᱟᱭ ᱠᱚᱭ ᱞᱟᱝᱟᱭ᱾ ᱦᱚᱧᱦᱟᱨᱤᱧ, ᱦᱚᱧᱦᱟᱨᱤᱧ ᱢᱟ ᱟᱹᱰᱤ ᱠᱩᱧᱡᱩᱥ ᱦᱚᱲ ᱫᱚ, ᱩᱱᱤ ᱫᱚ ᱱᱤᱦᱟᱹᱛᱤ ᱠᱚᱭ ᱞᱟᱝᱟᱭ᱾ ᱮᱱᱟ ᱩᱱᱤ ᱫᱚ ᱵᱟᱹᱱᱩᱜ ᱮᱭᱟ, ᱦᱚᱞᱟ ᱢᱟᱦᱫᱮᱨ ᱜᱮ ᱵᱟᱦᱨᱮ ᱪᱟᱞᱟᱣ ᱮᱱᱟ᱾ ᱨᱩᱣᱟᱹᱲ ᱮᱱᱟᱭ? ᱦᱳᱭ᱾ ᱪᱮᱫ ᱪᱮᱱᱱᱟᱭ ᱠᱟᱹᱢᱤ? ᱚᱱᱟ ᱪᱮᱱᱱᱟᱭ ᱠᱟᱹᱢᱤ ᱨᱩᱣᱟᱹᱲ ᱮᱱᱟ᱾ ᱨᱩᱣᱟᱹᱲ ᱟᱠᱟᱱᱟᱭ ᱛᱚ? ᱛᱚᱵᱮ ᱫᱚ ᱱᱟ ᱴᱷᱤᱠ ᱜᱮᱭᱟ᱾ ᱦᱮᱸ᱾ ᱚᱱᱟ ᱵᱩᱰᱷᱤ ᱢᱮᱱᱟᱭ ᱜᱮᱛᱟ ᱠᱚ ᱫᱚ᱾ ᱮᱱᱟ ᱦᱳᱭ ᱱᱟ ᱩᱱᱤ ᱵᱩᱰᱷᱤ᱾ ᱮᱱᱟ ᱵᱟᱝ, ᱱᱤᱛᱚᱜ ᱫᱚ ᱵᱟᱭ ᱛᱟᱦᱮᱸ ᱠᱚᱜᱼᱟᱭ ᱱᱟ᱾ ᱦᱳᱭ ᱱᱟ, ᱥᱤᱸᱜᱟᱹᱲ ᱵᱮᱲᱟ ᱫᱚ ᱵᱟᱭ ᱛᱟᱦᱮᱸ᱾ ᱵᱟᱭ ᱛᱟᱦᱮᱸ ᱠᱚᱜᱼᱟᱭ, ᱩᱱᱤ ᱢᱟ ᱴᱚᱞᱟ ᱥᱮᱱᱮ ᱥᱮᱱᱚᱜᱼᱟᱭ ᱚᱠᱟ ᱦᱟᱺᱰᱤ ᱧᱩ ᱠᱚ᱾ ᱮᱱᱟ ᱪᱚᱞᱚ ᱞᱟᱝ ᱛᱚᱵᱮ᱾ ᱪᱚᱞᱚ ᱞᱟᱝ᱾ No, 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 no. ᱮᱱᱟ ᱫᱮ, ᱪᱚᱢᱠᱟ ᱮᱱᱟᱢ ᱵᱟ? ᱟᱫᱚ ᱢᱟ, ᱟᱹᱵᱤᱱ ᱜᱮ ᱵᱟᱝ? ᱟᱹᱞᱤᱧ ᱜᱮ, ᱟᱹᱞᱤᱧ ᱜᱮ᱾ ᱢᱟ, ᱢᱟ, ᱢᱟ᱾ ᱫᱩᱲᱩᱵ ᱟᱹᱞᱤᱧ᱾ ᱦᱳᱭ, ᱫᱩᱲᱩᱵ ᱵᱤᱱ᱾ Oh, no! ᱮᱱᱟ, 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 ᱱᱚᱰᱮ ᱫᱩᱲᱩᱵ ᱢᱮ ᱟᱢ᱾ ᱯᱟᱨᱠᱚᱢ ᱨᱮᱫᱚ᱾ ᱤᱧ ᱫᱚ ᱱᱚᱜᱼᱚᱭ ᱡᱩᱛᱟᱹ ᱫᱚᱦᱚ ᱠᱟᱛᱮ ᱦᱟᱸᱜ ᱤᱧ ᱮᱱᱟ, ᱮᱱᱟ, ᱵᱟᱝᱟ, ᱟᱫᱚ ᱦᱟᱸᱜ ᱱᱚᱰᱮ ᱫᱩᱲᱩᱵ ᱵᱤᱱ᱾ ᱱᱩᱭ ᱢᱟ ᱦᱟᱸᱜ ᱟᱫᱚ ᱯᱟᱲᱦᱟᱣ ᱞᱟᱝᱟᱭ ᱥᱮ, ᱪᱮᱫ ᱟᱞᱟᱝᱟᱭ, ᱟᱫᱚ ᱱᱩᱭ ᱫᱚ ᱦᱟᱸᱜ ᱫᱤᱫᱤ ᱛᱮᱦᱮᱧ ᱫᱚ᱾ ᱦᱳᱭ᱾ ᱤᱱᱠᱟᱹ ᱱᱤᱝᱠᱟᱹ ᱛᱮᱦᱚᱸ ᱫᱤᱫᱤ ᱱᱚᱝᱠᱟ ᱛᱮᱫᱚ ᱥᱠᱩᱞ ᱫᱤᱫᱤ᱾ ᱟᱫᱚ ᱦᱟᱸᱜ ᱚᱱᱟ ᱠᱷᱟᱹᱛᱤᱨ ᱮ ᱯᱟᱲᱦᱟᱣ ᱞᱟᱝᱟ, ᱚᱱᱟ ᱠᱷᱟᱹᱛᱤᱨ ᱟᱹᱞᱤᱧ ᱫᱚ ᱯᱟᱞᱮ ᱚᱛ ᱨᱮᱞᱤᱧ ᱫᱩᱲᱩᱵᱼᱟ᱾ ᱵᱟᱝ, ᱟᱵᱚ ᱫᱚ ᱵᱚᱭᱦᱟ ᱠᱟᱱ ᱫᱚᱵᱚ᱾ ᱚ᱾ ᱟᱹᱵᱤᱱ ᱫᱚ ᱴᱷᱤᱠ᱾ ᱥᱠᱩᱞ ᱜᱤᱫᱽᱨᱟᱹ ᱥᱮ ᱪᱮᱫ? ᱞᱟᱛᱟᱨ ᱨᱮ ᱫᱩᱲᱩᱵ ᱵᱤᱱ᱾ ᱵᱟᱝᱟ, ᱵᱟᱝᱟ᱾ ᱦᱳᱭ᱾ ᱮᱱᱟ ᱫᱟᱹᱭ, ᱦᱮᱸ ᱢᱟ᱾ ᱟᱫᱚ ᱪᱮᱫ ᱠᱚ ᱚᱱᱟ ᱢᱳᱵᱟᱭᱤᱞ ᱨᱮᱫᱚᱢ ᱩᱭᱩᱝ ᱠᱟᱜᱼᱟ? ᱦᱳᱭ᱾ ᱮᱱᱟ ᱚᱱᱮ ᱴᱤᱠᱤ ᱴᱚᱠᱚ᱾ ᱚ, ᱴᱤᱠᱤ ᱴᱚᱠᱚ ᱵᱟ? ᱚᱱᱟ ᱵᱩᱲᱦᱤ ᱠᱚ ᱢᱮᱱ ᱫᱟ ᱴᱤᱠᱤ ᱴᱚᱠᱚ᱾ ᱴᱤᱠᱤ ᱴᱚᱠᱚ ᱵᱟ? ᱦᱳᱭ᱾ ᱮᱱᱟ ᱟᱢ ᱚᱱᱟ ᱤᱭᱟᱹ ᱵᱤᱥᱚᱭᱮᱢ ᱵᱟᱰᱟᱭᱟ ᱵᱟᱝᱟ? ᱚᱱᱮ ᱱᱟ, ᱚᱱᱮ ᱤᱱᱥᱴᱟᱜᱨᱟᱢ ᱠᱚᱨᱮ ᱚᱱᱮ ᱨᱤᱞᱥ ᱠᱚ ᱵᱮᱱᱟᱣ ᱫᱚ᱾ ᱤᱱᱥᱴᱟᱜᱨᱟᱢ ᱠᱚᱨᱮ? ᱦᱳᱭ᱾ ᱦᱮᱸ᱾ ᱮᱱᱟ ᱠᱚ ᱮᱱᱮᱡ ᱫᱚᱠᱚ, ᱥᱮᱨᱮᱧ ᱟᱠᱚ, ᱪᱤᱠᱟᱹ ᱵᱟᱲᱟᱭ ᱜᱮ? ᱦᱮᱸ, ᱵᱟᱲᱟᱭ ᱜᱮ᱾ ᱮᱱᱟ ᱢᱤᱫ ᱫᱤᱱ ᱟᱵᱚ ᱚᱱᱟ ᱵᱚᱱ ᱵᱮᱱᱟᱣ ᱧᱚᱜᱟ᱾ ᱵᱮᱱᱟᱣ ᱟᱵᱚᱱ᱾ ᱦᱳᱭ᱾ ᱦᱳᱭ, ᱴᱷᱤᱠ ᱜᱮᱭᱟ᱾ ᱤᱭᱟᱹ, ᱪᱮᱫ ᱪᱤᱠᱟᱹ? ᱵᱟᱹᱱᱩᱜ ᱜᱮᱭᱟ? ᱦᱳᱭ, ᱦᱳᱭ᱾ ᱮᱠᱞᱟ ᱨᱮᱱᱟᱜ ᱦᱤᱡᱩᱜ ᱵᱤᱱ᱾ ᱦᱳᱭ, ᱦᱳᱭ᱾ ᱮᱠᱞᱟ ᱨᱮᱵᱚ ᱵᱮᱱᱟᱣᱟ᱾ ᱦᱳᱭ, ᱦᱳᱭ᱾ ᱟᱨ ᱫᱟᱹᱭ ᱱᱟ, ᱩᱱᱤ ᱟᱯᱮ ᱵᱩᱰᱷᱤ ᱫᱚ ᱚᱠᱟᱭᱮᱱᱟ? ᱵᱩᱰᱷᱤ ᱵᱟ? ᱦᱳᱭ᱾ ᱚᱠᱟ ᱟᱡᱟᱨ ᱨᱮ ᱪᱟᱞᱟᱣ ᱠᱟᱱᱟᱭ ᱱᱟ᱾ ᱫᱚᱢᱮ ᱨᱚᱲᱟᱭ ᱵᱟᱲᱟᱭᱟ᱾ ᱦᱮᱸ, ᱫᱚᱢᱮ ᱨᱚᱲᱟᱭ, ᱚᱱᱟ ᱠᱷᱟᱹᱛᱤᱨ ᱜᱮ ᱤᱧ ᱢᱟ ᱮᱫᱽᱨᱚᱧ ᱵᱩᱡᱷᱟᱹᱣ, ᱚᱱᱟ ᱛᱮᱜᱮ ᱛᱚ ᱵᱟᱹᱧ ᱦᱤᱡᱩᱜ ᱱᱚᱰᱮ ᱫᱚ᱾ ᱟᱫᱚ ᱵᱚᱛᱚᱨᱚᱜ ᱠᱟᱱ ᱛᱟᱦᱮᱸᱫ ᱟᱹᱞᱤᱧ ᱱᱤᱛᱚᱜ ᱦᱚᱸ᱾ ᱱᱚᱣᱟ ᱴᱤᱠᱴᱚᱠ ᱵᱷᱤᱰᱤᱭᱳ ᱠᱚᱠᱚ ᱵᱮᱱᱟᱣ, ᱦᱳᱭ, ᱦᱳᱭ, ᱦᱳᱭ᱾ ᱩᱱᱤ ᱵᱩᱰᱷᱤ ᱢᱮᱱᱟ, ᱪᱮᱫ ᱛᱮᱫ ᱡᱮᱠᱚ ᱵᱮᱱᱟᱣᱮᱜᱼᱟ, ᱫᱚᱱ ᱟᱠᱚ ᱱᱟᱝᱠᱟᱭᱟᱠᱚ, ᱫᱚᱢᱮ ᱨᱚᱲᱟᱭ ᱵᱟᱲᱟᱭᱟ᱾ ᱮᱱᱟ ᱤᱧ ᱫᱚ ᱥᱮ, ᱤᱧ ᱫᱚ ᱟᱹᱰᱤ ᱡᱳᱨ ᱟᱞᱵᱚᱢ ᱨᱮ ᱦᱤᱨᱳᱭᱤᱱ ᱥᱟᱱᱟ ᱞᱤᱫᱤᱧᱟ ᱱᱟ᱾ ᱥᱟᱹᱨᱤ? ᱮᱱᱟ ᱵᱟᱲᱟᱭ ᱫᱟᱹᱭ, ᱢᱟᱱᱮ ᱜᱩᱯᱤ ᱱᱟᱭ ᱯᱚᱴᱟᱣ ᱞᱮᱫᱮᱭᱟ ᱩᱱᱤ ᱥᱤᱝᱜᱟᱨ᱾ ᱮᱱᱟ, ᱥᱟᱹᱨᱤ? ᱦᱳᱭ, ᱱᱟ᱾ ᱦᱳᱭ, ᱜᱩᱯᱤ ᱯᱚᱴᱟᱣ ᱞᱮᱫᱮᱭᱟ? ᱜᱩᱯᱤ ᱫᱚ ᱤᱧᱤᱧ ᱯᱚᱴᱟᱣ ᱞᱮᱫ, ᱚᱱᱮ ᱱᱟ ᱵᱟᱭ ᱥᱮᱨᱮᱧ ᱞᱮᱫᱟᱭ, ᱨᱩᱯᱥᱟᱹ ᱠᱟᱱᱟ ᱵᱟᱝᱜᱟᱨᱤ ᱯᱩᱥᱤ ᱨᱮᱞ ᱜᱟᱹᱰᱤ ᱢᱟ ᱠᱟ, ᱠᱟ, ᱠᱟ᱾ ᱮᱱᱟ ᱤᱧ ᱦᱚᱸ ᱤᱫᱤ ᱛᱚᱨᱟ ᱞᱤᱫᱤᱧᱟᱭ ᱥᱮᱨᱮᱧ ᱨᱮᱠᱚᱨᱰᱤᱝ ᱡᱚᱠᱷᱟ᱾ ᱟᱹᱰᱤ ᱤᱭᱟᱹ ᱱᱟ ᱫᱟᱹᱭ, ᱦᱳᱭ ᱱᱟ᱾ ᱟᱢ ᱫᱚ ᱩᱱᱤ ᱥᱟᱞᱟᱜ ᱮᱢ ᱡᱚᱴᱟᱣ ᱜᱚᱫ ᱠᱟᱛᱷᱟ, ᱱᱮᱛᱟᱨ ᱦᱚᱸ ᱱᱟᱭ ᱠᱟᱛᱷᱟ ᱜᱮᱭᱟᱭ᱾ ᱯᱷᱳᱱ ᱠᱟᱛᱮ ᱢᱮᱛᱟᱹᱧᱟ, "ᱪᱮᱞᱮ ᱦᱤᱞᱤ, ᱪᱮᱫ ᱠᱚᱢ ᱪᱤᱠᱟᱹᱭᱮᱜᱼᱟ?" ᱮᱱᱟ ᱫᱟᱹᱭ, ᱟᱨ ᱩᱱᱠᱤᱱ ᱥᱩᱠᱩᱞ ᱵᱟᱹᱦᱩ ᱛᱟᱹᱠᱤᱱ ᱞᱮᱠᱟ ᱟᱞᱚᱢ ᱪᱟᱞᱟᱣ ᱵᱟᱲᱟᱜᱼᱟ᱾ ᱵᱟᱝᱟ ᱱᱟ, ᱵᱟᱝᱟ, ᱵᱟᱹᱧ ᱥᱮᱱ ᱵᱟᱲᱟᱜᱼᱟ, ᱵᱟᱝᱟ ᱱᱟ᱾ ᱩᱱᱤ ᱫᱚ ᱵᱟᱭ ᱢᱮᱱᱟ, ᱵᱷᱤᱛᱨᱤ ᱵᱷᱤᱛᱨᱤ ᱛᱮ ᱵᱟᱝᱟ ᱱᱟ, ᱵᱟᱹᱧ ᱥᱮᱱᱚᱜᱼᱟ᱾ ᱵᱟᱢ ᱪᱟᱞᱟᱜᱼᱟ? ᱯᱟᱞᱮ ᱞᱟᱹᱭ ᱱᱟᱢᱵᱟᱨ᱾ ᱵᱟᱝᱟ ᱱᱟ, ᱚᱱᱠᱟ ᱫᱚ ᱤᱧ ᱜᱮ ᱱᱟᱥᱮ ᱱᱟᱥᱮ ᱱᱟ᱾ ᱱᱟᱥᱮ ᱱᱟᱥᱮ᱾ ᱱᱟᱥᱮ ᱚᱱᱠᱟ ᱫᱚ ᱫᱷᱚᱨᱟ ᱦᱚᱪᱚᱜ ᱠᱟᱱᱟ᱾ ᱦᱳᱭ, ᱵᱟᱹᱧ ᱫᱷᱚᱨᱟ ᱦᱚᱪᱚᱜᱼᱟ᱾ ᱮᱱᱟ ᱟᱹᱰᱤ ᱢᱟᱨᱟᱝ ᱠᱩᱠᱢᱩ ᱱᱟ ᱛᱟᱦᱮᱱ ᱛᱤᱧᱟ ᱟᱞᱵᱚᱢ ᱦᱤᱨᱳᱭᱤᱱᱚᱜ ᱟᱹᱧ ᱢᱮᱱᱛᱮ᱾ ᱮᱱᱟ ᱢᱤᱫ ᱛᱮᱞᱮ ᱥᱮᱱ ᱞᱮᱱᱟ ᱯᱟᱹᱨᱥᱤ ᱛᱮᱞᱮ, ᱵᱩᱡᱷᱟᱹᱣ? ᱤᱱᱴᱟᱨᱵᱷᱤᱭᱩ ᱮᱢᱚᱜ, ᱵᱩᱡᱷᱟᱹᱣ? ᱤᱱᱴᱟᱨᱵᱷᱤᱭᱩ? ᱤᱱᱴᱟᱨᱵᱷᱤᱭᱩ ᱱᱟ᱾ ᱟᱫᱚ, ᱦᱳᱭ, ᱤᱱᱴᱟᱨᱵᱷᱤᱭᱩ ᱮᱢᱚᱜ ᱞᱮ ᱥᱮᱱ ᱞᱮᱱᱟ᱾ ᱟᱫᱚ ᱚᱠᱟ ᱞᱮᱠᱟ ᱛᱟᱨ ᱤᱧ ᱢᱟ ᱵᱟᱠᱚ ᱵᱟᱪᱷᱟᱣ ᱞᱤᱫᱤᱧᱟ ᱱᱟ᱾ ᱮᱱᱟ, ᱵᱟᱠᱚ ᱥᱤᱞᱮᱠᱴ ᱞᱮᱫ ᱢᱮᱭᱟ? ᱵᱟᱠᱚ ᱥᱤᱞᱮᱠᱴ ᱞᱤᱫᱤᱧᱟ᱾ ᱟᱫᱚ ᱠᱩᱞᱤ ᱠᱮᱫ ᱢᱮᱭᱟ ᱠᱚ? ᱮᱱᱟ ᱠᱚ ᱞᱟᱹᱭ ᱠᱮᱜᱼᱟ, "ᱱᱚᱣᱟ ᱩᱵ ᱫᱚᱢ ᱞᱟᱜᱟᱣ ᱠᱟᱜᱼᱟ, ᱟᱢᱟᱜ ᱩᱵ ᱫᱚ ᱵᱟᱝ ᱠᱟᱱᱟ", ᱮᱱᱟ ᱞᱟᱜᱟᱣ ᱞᱮᱠᱟ ᱧᱮᱞᱚᱜ ᱠᱟᱱᱟ᱾ ᱵᱟᱝᱟ ᱱᱟ ᱫᱟᱹᱭ, ᱟᱢᱟᱜ ᱩᱵ ᱫᱚ ᱫᱚᱢᱮ ᱡᱷᱟᱹᱞ ᱫᱚ᱾ ᱟᱫᱚ ᱪᱮᱫ ᱚᱸᱰᱮ ᱜᱚᱦᱚᱲ ᱛᱚᱯᱟᱜ ᱠᱟᱛᱮᱧ ᱫᱮᱠᱷᱟᱣ ᱠᱚᱣᱟ, ᱱᱚᱣᱟ ᱯᱩᱴᱩᱨ ᱯᱷᱟᱨᱪᱟ ᱠᱟᱛᱮᱧ ᱫᱮᱠᱷᱟᱣ ᱠᱚᱣᱟ ᱥᱮ ᱪᱮᱫ? ᱚᱱᱟ ᱤᱧᱟᱹᱜ ᱩᱵ ᱠᱟᱱᱟ, ᱞᱟᱹᱭ ᱟᱠᱚ ᱟᱢ ᱫᱚ ᱞᱟᱜᱟᱣ ᱞᱮᱠᱟᱢ ᱧᱮᱞᱚᱜ ᱠᱟᱱᱟ, ᱞᱟᱜᱟᱣ ᱠᱟᱜ ᱟᱢ ᱩᱵ᱾ ᱟᱠᱚᱣᱟᱜ ᱫᱚ ᱩᱵ ᱨᱮ ᱰᱟᱣᱩᱴ ᱛᱟᱦᱮᱸᱭᱮᱱᱟ᱾ ᱦᱳᱭ᱾ ᱟᱫᱚ ᱱᱚᱝᱠᱟ ᱦᱩᱨᱞᱟᱹ ᱟᱠᱚ ᱠᱚ ᱵᱷᱟᱹᱵᱤᱜᱼᱟ, ᱱᱚᱝᱠᱟ ᱡᱚᱠᱷᱚᱱᱮᱢ ᱦᱩᱨᱞᱟᱹᱭᱟ, ᱟᱫᱚ ᱧᱩᱨᱩᱜ ᱛᱟᱢᱟ᱾ ᱠᱤᱥᱤ ᱱᱟ ᱠᱤᱥᱤ ᱠᱚ ᱵᱷᱟᱹᱵᱤ ᱠᱮᱜᱼᱟ᱾ ᱩᱱᱠᱩᱣᱟᱜ ᱢᱮᱫ ᱨᱮᱫᱚ ᱱᱟ ᱤᱭᱟᱹ ᱵᱟᱹᱱᱩᱜᱼᱟ, ᱯᱟᱣᱟᱨ ᱵᱟᱹᱱᱩᱜᱼᱟ᱾ ᱮᱱᱟ ᱜᱤᱫᱽᱨᱟᱹ ᱡᱟᱱᱟᱢ ᱡᱚᱠᱷᱟᱡ ᱡᱚᱠᱷᱚᱱ ᱮᱸᱜᱟᱛ 10 ᱢᱟᱥ 10 ᱫᱤᱱ ᱡᱟᱦᱟᱸ ᱞᱮᱠᱟ ᱦᱚᱲᱢᱚ ᱨᱮᱠᱚ ᱫᱚᱦᱚᱭᱮᱫ ᱠᱚᱣᱟ, ᱤᱧ ᱚᱱᱠᱟ ᱜᱮ 12 ᱢᱟᱥ 12 ᱫᱤᱱ ᱱᱚᱝᱠᱟᱧ ᱱᱚᱣᱟᱧ ᱦᱟᱨᱟ ᱠᱟᱜᱼᱟ ᱱᱟ᱾ ᱦᱳᱭ ᱱᱟ, 12 ᱵᱚᱪᱷᱚᱨᱤᱧ ᱦᱟᱨᱟ ᱠᱟᱜᱼᱟ᱾ ᱚᱱᱟ ᱛᱮᱜᱮ ᱛᱚ ᱤᱧ ᱡᱮ ᱤᱨᱤᱞ ᱢᱮ ᱟᱹᱜᱩ ᱠᱤᱫᱤᱧ, ᱦᱳᱭ᱾ ᱚᱲᱟᱜ ᱠᱷᱚᱱ ᱜᱮ ᱱᱚᱝᱠᱟ ᱜᱤᱧ ᱧᱮᱞᱮᱫ ᱛᱟᱢ᱾ ᱩᱱᱠᱩ ᱡᱚᱡᱮ ᱫᱚ ᱱᱟ ᱢᱮᱫ ᱨᱮ ᱯᱚᱰᱚ ᱟᱠᱟᱫ ᱠᱚᱣᱟ, ᱵᱟᱲᱟᱭᱟᱢ᱾ ᱚᱨᱤᱡᱤᱱᱟᱞ ᱩᱵ ᱵᱟᱠᱷᱟᱱ ᱰᱩᱯᱞᱤᱠᱮᱴ ᱚᱱᱟ ᱵᱟᱠᱚ ᱴᱷᱤᱠᱟᱹ ᱫᱟᱲᱮᱭᱟᱜᱼᱟ᱾ ᱵᱟᱠᱚ ᱴᱷᱤᱠᱟᱹᱭᱮᱫᱼᱟ᱾ ᱮᱱᱟ, ᱡᱟᱦᱟᱸ ᱠᱟᱱ ᱜᱮ ᱱᱟ᱾ ᱮᱱᱟ ᱫᱮ ᱮᱱᱟ ᱵᱚᱱ ᱯᱟᱲᱦᱟᱣ ᱞᱮᱱ ᱜᱮ᱾ ᱯᱟᱲᱦᱟᱣ ᱟᱵᱚ ᱥᱮ᱾ ᱮᱱᱟ ᱞᱟᱹᱭᱟᱜ ᱞᱤᱧ ᱢᱮ ᱞᱚᱜᱚᱱ ᱧᱚᱜ, ᱦᱳᱭ᱾ ᱮᱱᱟ ᱟᱞᱮ ᱟᱹᱲᱤᱥᱤᱭᱟᱹ ᱪᱮᱫ ᱠᱚᱭ ᱚᱞ ᱟᱠᱟᱫᱼᱟ ᱱᱚᱜᱼᱚᱭ᱾ ᱦᱳᱭ᱾ ᱮᱱᱟ ᱚᱞ ᱟᱹᱞᱤᱧ, ᱮᱱᱟ ᱤᱧᱟᱹᱜ ᱰᱚᱴ ᱫᱚ ᱫᱮ᱾ ᱮᱱᱟ ᱰᱚᱴ ᱫᱚᱧ ᱮᱢᱟᱜ ᱢᱮ ᱫᱚ, ᱟᱢ ᱦᱟᱱᱮ ᱮᱱᱟᱢ ᱥᱟᱵ ᱠᱟᱜ ᱫᱚ᱾ ᱦᱟᱱᱮ ᱵᱟᱵᱟ ᱨᱮᱭᱟᱢ ᱥᱟᱵ ᱟᱠᱟᱫ ᱫᱚ᱾ ᱮᱱᱟ ᱵᱟᱝᱟ, ᱯᱮᱭᱟᱧ ᱟᱹᱜᱩ ᱞᱮᱫ ᱫᱚ, ᱟᱢ ᱫᱚ ᱚᱱᱟ ᱫᱟᱹᱭ ᱚᱠᱟ ᱥᱮᱫ ᱠᱟᱛᱟᱨᱮᱢ? ᱦᱳᱭ, ᱡᱟᱦᱟᱸ ᱟᱠᱟᱱ ᱜᱮ᱾ ᱮᱱᱟ ᱢᱟ, ᱦᱮᱸ? ᱢᱟ ᱞᱟ᱾ ᱚᱞ ᱵᱤᱱ᱾ ᱚᱠᱟ ᱠᱚ ᱪᱮᱫᱚᱜ ᱥᱟᱱᱟᱭᱮᱫ ᱵᱤᱱᱟ, ᱠᱩᱞᱤᱧ ᱵᱤᱱ᱾ ᱦᱳᱭ, ᱚᱱᱟ ᱠᱚᱜᱮ ᱦᱟᱸᱜ᱾ ᱦᱳᱭ᱾ ᱮᱱᱟ ᱦᱤᱱᱫᱤ ᱢᱟ ᱵᱮᱥ ᱴᱷᱤᱠᱮᱢ ᱵᱟᱲᱟᱭᱟ ᱵᱟᱝᱟ? ᱦᱚᱸ, ᱵᱟᱲᱟᱭᱟᱹᱧ ᱛᱚ᱾ ᱟᱨ ᱪᱮᱫ ᱠᱚ ᱱᱟᱢ ᱵᱟᱲᱟᱭᱟ? ᱟᱨ ᱵᱟᱝᱞᱟ ᱛᱤᱧ ᱵᱟᱲᱟᱭᱟ᱾ ᱵᱟᱝᱞᱟ, ᱚᱱᱟ ᱟᱸᱡᱚᱢ ᱢᱮ᱾ ᱦᱮᱸ? ᱵᱟᱝᱞᱟ ᱦᱚᱸ ᱵᱟᱲᱟᱭᱟ, ᱵᱟᱝᱞᱟ ᱦᱚᱸ ᱵᱮᱥ ᱴᱷᱤᱠ᱾ ᱤᱱᱟᱹ ᱫᱚ ᱵᱟᱝᱞᱟ ᱦᱚᱸ ᱵᱟᱲᱟᱭᱟ᱾ ᱤᱱᱟᱹ ᱫᱚ ᱵᱟᱝᱞᱟ ᱦᱚᱸᱧ ᱴᱷᱤᱠᱟᱹᱜᱼᱟ᱾ ᱵᱟᱝᱞᱟ? ᱮᱱᱟ ᱤᱧ ᱚᱱᱟ ᱠᱳᱞᱠᱟᱛᱟ ᱥᱮᱫ ᱪᱟᱞᱟᱜ ᱨᱮᱱᱟᱜ ᱢᱮᱱᱟᱜ ᱟᱱᱟ᱾ ᱠᱳᱞᱠᱟᱛᱟ ᱨᱮ ᱩᱱᱤ ᱟᱞᱮ ᱢᱟᱢᱚ ᱛᱟᱞᱮ ᱪᱟᱹᱠᱨᱤᱭᱟᱭ ᱠᱳᱞᱠᱟᱛᱟ ᱨᱮ᱾ ᱟᱫᱚ ᱛᱟᱞᱟᱨᱮ ᱠᱚ ᱵᱚᱸᱜᱟᱭᱮᱱ ᱡᱚᱠᱷᱟᱡ ᱦᱚᱦᱚ ᱞᱮᱫᱟᱭ᱾ ᱟᱫᱚ ᱤᱧ ᱢᱟ ᱵᱟᱹᱧ ᱥᱮᱱ ᱟᱠᱟᱱᱟ, ᱚᱱᱟ ᱨᱚᱲ ᱵᱟᱹᱧ ᱵᱟᱲᱟᱭ ᱛᱮ᱾ ᱚᱱᱛᱮ ᱢᱟ ᱵᱟᱝᱞᱟ ᱛᱮᱠᱚ ᱨᱚᱲᱟ᱾ ᱵᱟᱝᱞᱟ ᱛᱮᱠᱚ ᱨᱚᱲᱟ᱾ ᱮᱱᱟ ᱤᱧ ᱡᱩᱫᱤ ᱠᱳᱞᱠᱟᱛᱟᱧ ᱥᱮᱱᱚᱜᱼᱟ, ᱦᱮᱸ, ᱡᱩᱫᱤ ᱦᱚᱨ ᱨᱮ ᱧᱟᱢ ᱠᱤᱫᱤᱧᱟᱭ ᱢᱤᱫᱴᱟᱝ ᱦᱚᱲ, ᱚᱠᱟ ᱠᱷᱚᱱᱮᱢ ᱦᱮᱡ ᱟᱠᱟᱱᱟ, ᱪᱮᱫ ᱟᱠᱟᱱᱟᱭ ᱠᱩᱞᱤᱭᱤᱧᱟ᱾ ᱚᱱᱮ ᱵᱟ᱾ ᱦᱳᱭ᱾ তুমি কোথায় থেকে এসছো? ᱮᱱᱟ ᱠᱩᱛᱟᱭ ᱢᱤᱛᱟᱹᱧᱟᱭ ᱵᱟ᱾ ᱮᱱᱟ ᱠᱩᱛᱟᱭ ᱢᱮᱛᱟᱢᱟ᱾ ᱠᱩᱛᱟᱭ ᱢᱤᱛᱟᱹᱧᱟᱭ᱾ ᱮᱱᱟ ᱚᱱᱟ ᱫᱚ ᱵᱟᱝᱟ᱾ ᱠᱩᱛᱟᱹ ᱫᱚ ᱱᱟ ᱵᱟᱝᱟ᱾ ᱚᱱᱟ ᱜᱮᱛᱚ ᱱᱩᱭᱮ ᱞᱟᱹᱭᱮᱜᱼᱟ, ᱠᱩᱛᱟᱹ ᱢᱮᱛᱟ᱾ ᱮᱴᱟᱜ ᱥᱮᱱᱮᱢ ᱨᱚᱲ ᱤᱫᱤᱭᱟ ᱟᱢ ᱢᱟᱱᱟ᱾ ᱟᱢ ᱮᱴᱟᱜ ᱥᱮᱫ ᱟᱞᱚᱢ ᱨᱚᱲᱟ ᱛᱚ᱾ ᱟᱨ ᱴᱷᱤᱠ ᱜᱮᱭᱟ ᱱᱟ, ᱴᱷᱤᱠ ᱜᱮᱭᱟ ᱢᱟ᱾ ᱚᱠᱟ ᱞᱮᱠᱟ ᱛᱟᱨᱮ ᱞᱟᱹᱭ ᱠᱮᱜᱼᱟ, ᱠᱩᱱᱛᱟᱹ ᱱᱩᱭ ᱫᱚᱭ ᱟᱸᱡᱚᱢ ᱠᱮᱜᱼᱟ᱾ ᱪᱮᱫ ᱟᱠᱟᱱᱟᱭ ᱞᱟᱹᱭ ᱠᱮᱜᱼᱟ? তুমি কোথায় থেকে এসছো? ᱚ, ᱢᱟᱱᱮ ᱟᱢ ᱚᱠᱟ ᱠᱷᱚᱱᱮᱢ ᱦᱮᱡ ᱟᱠᱟᱱᱟ? ᱚ ᱦᱚ ᱦᱚ, ᱱᱤᱛᱤᱧ ᱵᱩᱡᱷᱟᱹᱣ ᱠᱮᱜᱼᱟ᱾ ᱱᱩᱭ ᱫᱚᱭ ᱞᱟᱹᱭᱮᱜᱼᱟ, ᱠᱩᱱᱛᱟᱹ ᱟᱛᱮ ᱮ ᱞᱟᱹᱭᱟᱭ᱾ ᱴᱷᱤᱠ ᱜᱮᱭᱟ, ᱢᱟ᱾ ᱟᱪᱪᱷᱟ, ᱚᱱᱟ ᱫᱚ ᱟᱢ ᱚᱠᱟ ᱠᱷᱚᱱᱮᱢ ᱦᱮᱡ ᱟᱠᱟᱱᱟ? ᱟᱯᱮ ᱚᱲᱟᱜ, ᱡᱩᱫᱤ ᱞᱟᱹᱭᱟᱭ, ᱟᱯᱮ ᱚᱲᱟᱜ ᱫᱚ ᱚᱠᱟᱨᱮ ᱵᱤᱴᱤ? ᱦᱮᱸ, তোমার বাড়ি কোথায়? ᱚᱱᱟ ᱨᱮᱦᱚᱸ ᱠᱚ ᱚᱱᱟ ᱨᱮᱦᱚᱸ ᱠᱩᱱᱛᱟᱹ᱾ ᱮᱱᱟ ᱡᱚᱛᱚᱱᱟᱜ ᱨᱮᱜᱮ ᱠᱩᱱᱛᱟᱹ᱾ ᱮᱱᱟ ᱡᱚᱛᱚᱱᱟᱜ ᱨᱮᱜᱮ ᱟᱹᱵᱤᱱ ᱫᱚ ᱵᱷᱟᱵᱽ ᱟᱹᱵᱤᱱ ᱠᱟᱱᱟ ᱵᱟᱥᱮ? ᱮᱱᱟ ᱟᱹᱰᱤ ᱵᱷᱟᱵᱽ ᱠᱟᱛᱷᱟ ᱫᱚ᱾ ᱨᱚᱲ ᱜᱮ ᱚᱱᱠᱟ᱾ ᱡᱚᱛᱚᱱᱟᱜ ᱨᱮᱜᱮ ᱠᱩᱱᱛᱟᱹ᱾ ᱮᱱᱟ ᱫᱚ ᱱᱚᱜᱼᱚᱭ ᱱᱚᱰᱮ ᱠᱚᱭᱚᱜ ᱛᱟᱢ, ᱱᱚᱜᱼᱚᱭ ᱱᱚᱰᱮ ᱰᱚᱴᱮᱢ ᱧᱩᱨ ᱠᱟᱜ ᱛᱮ ᱟᱱᱟ ᱧᱮᱞ ᱫᱚ তোমার বাড়ি কোথায় ᱵᱟ? ᱦᱳᱭ᱾ ᱫᱟᱠᱟ ᱯᱮ ᱡᱚᱢ ᱠᱮᱜᱼᱟ ᱥᱮ ᱵᱟᱝᱟ? ᱪᱮᱫ ᱚᱱᱟ ᱫᱚ? ᱟᱸᱡᱚᱢ ᱢᱮ ᱫᱟᱹᱭ, ᱚᱱᱟ ᱫᱚ ᱫᱟᱠᱟ ᱠᱩᱛᱟᱹ᱾ ᱫᱟᱠᱟ ᱠᱩᱛᱟᱹ᱾ ᱡᱚᱛᱚᱱᱟᱜ ᱨᱮᱜᱮ ᱠᱩᱛᱟᱹ ᱵᱟᱝᱟ? ᱮᱱᱟ ᱵᱟᱝᱟ᱾ ᱵᱟᱝᱟ ᱥᱮ? ᱵᱟᱝᱟ᱾ ᱪᱮᱫ ᱨᱮᱱᱟᱜ ᱫᱟᱠᱟ ᱡᱚᱢᱟᱜ ᱫᱚ? ᱚᱱᱟ ᱫᱚᱠᱚ ᱢᱮᱱᱟ, তুমি ভাত খেলে? ᱮᱱᱟ ᱢᱟ, ᱠᱷᱤᱞᱟᱹᱣ᱾ ᱠᱷᱤᱞᱟᱹᱣ᱾ ᱠᱩᱛᱟᱹ ᱵᱟᱫ ᱠᱟᱛᱮ ᱱᱚᱣᱟ ᱨᱮᱫᱚ ᱠᱷᱤᱞᱟᱹᱣ, ᱥᱤᱫᱷᱟᱹ ᱠᱷᱤᱞᱟᱹᱣ᱾ ᱚᱠᱟ ᱥᱮᱱ ᱠᱷᱚᱡ ᱠᱚ ᱠᱷᱤᱞᱟᱹᱣ ᱠᱚᱣᱟ ᱟᱫᱚ? ᱴᱚᱴᱠᱟ᱾ ᱚᱱᱟ ᱠᱷᱤᱞᱟᱹᱣ ᱫᱚ ᱵᱟᱠᱚ ᱠᱷᱤᱞᱟᱹᱣ ᱠᱚᱣᱟ, ᱡᱚᱢ ᱢᱟᱱᱮ ᱫᱟᱠᱟᱢ ᱡᱚᱢ ᱠᱮᱜᱼᱟ᱾ ᱚ ᱦᱚᱸ᱾ ᱚᱱᱟ ᱫᱚ ᱚᱱᱟ᱾ ᱵᱷᱟᱛ ᱠᱷᱤᱞᱟᱹᱣ ᱵᱟ? ᱦᱳᱭ, তুমি ভাত খেলে? ᱚ, ᱠᱷᱮᱞᱮ ᱱᱟ? ᱠᱷᱤᱞᱟᱹᱣ᱾ ᱠᱷᱤᱞᱟᱹᱣ ᱤᱧᱟᱹ᱾ ᱮᱱᱟ ᱛᱚ ᱫᱟᱠᱟ ᱡᱚᱢᱟᱜ ᱫᱚ ᱚᱱᱠᱟ ᱛᱚᱵᱮ ᱵᱟ? ᱦᱳᱭ᱾ ᱟᱨ ᱪᱮᱫ ᱱᱟ? ᱮᱱᱟ ᱚᱱᱮ ᱫᱩᱞᱟᱹᱲ ᱫᱩᱯᱞᱟᱹᱲ, ᱚᱱᱮ ᱡᱮ ᱠᱚᱲᱟ ᱠᱩᱲᱤ ᱠᱚ ᱤᱧᱤᱧ ᱟᱢᱤᱧ ᱠᱩᱥᱤᱭᱟᱢ ᱠᱟᱱᱟ, ᱥᱤᱵᱤᱞᱟᱢ ᱠᱟᱱᱟ, ᱚᱠᱟ ᱞᱮᱠᱟᱱᱟᱜ? ᱦᱟᱭ, ᱦᱟᱭ, ᱮᱱᱟ ᱚᱱᱟ ᱵᱟᱝ᱾ ᱦᱳᱭ? ᱚᱱᱟ ᱫᱚ ᱦᱩᱭᱩᱜ ᱠᱟᱱᱟ, ᱫᱷᱚᱨᱟ ᱡᱚ, ᱩᱱᱤ ᱱᱟᱜ ᱵᱮᱥ ᱧᱟᱢᱮ ᱠᱟᱱᱟ᱾ ᱦᱳᱭ, ᱦᱳᱭ᱾ ᱢᱮᱛᱟᱭ ᱠᱟᱱᱟ, "আমি তোমাকে ভালোবাসি।" ᱮᱱᱟ ᱵᱟᱥᱟ ᱪᱮᱫ ᱠᱚ ᱢᱮᱛᱟ ᱠᱚᱣᱟ? ᱮᱱᱟ ᱵᱟᱥᱟ, ᱮᱱᱟ ᱵᱟᱥᱟ ᱟᱛᱮ ᱠᱚ ᱞᱟᱹᱭ ᱟᱠᱚᱣᱟ᱾ ᱮᱱᱟ ᱞᱟᱹᱭ ᱫᱚ ᱵᱟᱥᱟ᱾ ᱦᱮᱸ, ᱵᱷᱟᱞᱩ᱾ ᱮᱱᱟ ᱟᱹᱵᱤᱱ ᱫᱚ ᱤᱧᱟᱹᱜ ᱵᱚᱦᱚᱜ ᱵᱤᱱ ᱡᱚᱢᱟ ᱱᱟ, ᱪᱮᱫ ᱵᱮᱥ ᱴᱷᱤᱠ ᱵᱷᱟᱞᱩ ᱵᱟᱥᱟ᱾ ᱮᱱᱟ ᱵᱷᱟᱞᱩ ᱵᱟᱥᱟ᱾ ᱵᱷᱟᱞᱩ ᱵᱟᱥᱟ ᱟᱹᱛᱩ ᱨᱮ ᱯᱟᱞᱮ ᱠᱚ ᱨᱚᱯᱚᱲᱟ ᱥᱮ ᱪᱮᱫ ᱱᱟ? ᱮᱱᱟ ᱵᱟᱝᱟ᱾ ᱟᱫᱚ? আমি তোমাকে ভালোবাসি, ᱢᱟᱱᱮ ᱤᱧ ᱟᱢ ᱵᱮᱥᱤᱧ ᱧᱟᱢᱮᱫ ᱢᱮᱭᱟ᱾ ᱚᱦᱚ, ᱚᱱᱟ ᱫᱚ ᱦᱟᱸᱜ ᱵᱷᱟᱞᱩ ᱵᱟᱥᱤ ᱠᱚ ᱢᱮᱛᱟᱜᱼᱟ ᱵᱟ? ᱦᱳᱭ᱾ ᱚᱦᱚ᱾ ᱮᱱᱟ, ᱚᱱᱠᱟ ᱠᱟᱛᱷᱟ ᱱᱟ᱾ ᱦᱳᱭ᱾ ᱟᱸᱡᱚᱢ ᱫᱚ ᱱᱟ ᱵᱮᱥ ᱜᱮ ᱵᱩᱡᱷᱟᱹᱜ ᱠᱟᱱᱟ᱾ ᱦᱳᱭ ᱱᱟ᱾ ᱢᱟᱥᱮ, ᱟᱫᱚ ᱨᱚᱲ ᱜᱮ ᱦᱟᱸᱜ ᱚᱠᱟ ᱞᱮᱠᱟ? ᱮᱱᱟ ᱤᱭᱟᱹ ᱞᱟᱹᱭ ᱢᱮᱥᱮ, ᱢᱤᱫᱴᱟᱝ, ᱪᱮᱫ ᱤᱧ ᱞᱟᱹᱭᱟ? ᱪᱮᱫ ᱤᱧ ᱞᱟᱹᱭᱟ? ᱠᱚᱞᱠᱟᱛᱟᱧ ᱥᱮᱱᱚᱜ ᱠᱟᱱᱟ, ᱦᱮᱸ? ᱞᱟᱡ ᱦᱟᱹᱥᱩ ᱠᱤᱫᱤᱧᱟ ᱦᱚᱨ ᱨᱮ, ᱴᱟᱺᱰᱤ ᱡᱚᱝ ᱤᱧ ᱫᱟᱹᱲ ᱠᱮᱜᱼᱟ, ᱦᱮᱸ? ᱴᱟᱺᱰᱤ ᱡᱚᱝ ᱤᱧ ᱫᱟᱹᱲ ᱠᱮᱫ ᱠᱷᱟᱱ ᱥᱟᱭᱟᱱ ᱨᱤᱧ ᱪᱤᱰᱤᱨ ᱠᱮᱜᱼᱟ᱾ ᱚᱱᱟ ᱚᱠᱟ ᱞᱮᱠᱟ ᱢᱟᱥᱮ ᱱᱟ ᱵᱟᱝᱞᱟ ᱛᱮ? আমি কলকাতা যাচ্ছি, হ্যাঁ। আমাকে পায়খানা লাগলো, হ্যাঁ। সায়ার মধ্যে পায়খানা করে দিলাম। ᱮᱱᱟ, ᱮᱱᱟᱢ ᱴᱷᱤᱠᱟᱹ ᱠᱮᱜᱼᱟ? ᱯᱟᱹᱭᱠᱷᱟᱱᱟ ᱫᱤᱯᱤᱞ ᱠᱟᱛᱮ ᱮᱢ ᱥᱮᱱᱚᱜᱼᱟ ᱠᱚᱞᱠᱟᱛᱟ? ᱵᱟᱝᱟ, ᱚᱱᱟ ᱠᱟᱛᱷᱟ᱾ ᱮᱱᱟ ᱵᱟᱝᱟ᱾ ᱟᱫᱚ? ᱟᱫᱚ ᱤᱡ ᱡᱚᱝ ᱥᱩᱨ ᱠᱮᱫ ᱵᱤᱱ ᱫᱚ, ᱦᱮᱸ᱾ ᱚᱱᱟ ᱫᱚ ᱯᱟᱭᱠᱷᱟᱱᱟ ᱠᱚ ᱢᱮᱱᱟ, ᱤᱡ ᱡᱚᱝ ᱥᱟᱱᱟ ᱠᱮᱫ ᱵᱤᱱᱟ᱾ ᱮᱱᱟ ᱫᱚ ᱤᱧ ᱦᱚᱧ ᱵᱷᱟᱹᱵᱤ ᱞᱮᱜᱼᱟ ᱯᱟᱭᱠᱷᱟᱱᱟ ᱫᱤᱯᱤᱞ ᱟᱛᱮᱢ ᱪᱟᱞᱟᱜᱼᱟ᱾ ᱚᱱᱠᱟ ᱫᱚ ᱛᱤᱥ ᱨᱮᱢ ᱥᱮᱴᱮᱨᱚᱜᱼᱟ ᱢᱟᱥᱮ? ᱮᱱᱟ ᱚᱱᱟ ᱫᱚ ᱵᱟᱝᱟ᱾ ᱮᱱᱟ, ᱦᱟᱹᱱᱤ ᱵᱩᱰᱷᱤ ᱛᱟᱠᱚ ᱦᱮᱡ ᱮᱱᱟᱭ᱾ ᱮᱱᱟ, ᱟᱨ ᱢᱤᱫ ᱫᱤᱱ ᱱᱟ, ᱟᱨ ᱢᱤᱫ ᱫᱤᱱ᱾ ᱮᱱᱟ ᱫᱟᱹᱭ, ᱮᱱᱟ ᱫᱟᱹᱭ, ᱮ ᱯᱮᱲᱟ ᱫᱟᱫᱟ, ᱟᱹᱰᱤ ᱪᱚᱨᱚᱠᱮᱢ ᱧᱮᱞᱚᱜ ᱠᱟᱱᱟ, ᱚᱱᱟ ᱵᱟᱝᱞᱟ ᱛᱮ ᱪᱮᱫ? ᱚᱱᱟ, ᱦᱳᱭ᱾ ᱮᱱᱟ ᱞᱚᱜᱚᱱ᱾ ᱚᱱᱟ ᱞᱟᱹᱭ ᱜᱮ ᱱᱟ, ᱢᱤᱫ ᱦᱳᱭ, ᱚᱱᱟ ᱞᱟᱹᱭ ᱜᱮ ᱞᱚᱜᱚᱱ ᱞᱟᱹᱭ ᱢᱮ ᱱᱟ᱾ বন্ধু আমার অনেক সুন্দর লাগছে। ᱮᱱᱟ ᱵᱟᱱᱫᱩᱠ ᱛᱮᱠᱚ ᱴᱷᱩᱭ ᱧᱚᱜᱟ᱾ ᱮᱱᱟ᱾ ᱦᱮᱸ, ᱚᱱᱠᱟ ᱫᱚ ᱚᱠᱟ ᱞᱮᱠᱟᱢ ᱥᱚᱵᱚᱜ ᱥᱮᱱᱚᱜ ᱠᱟᱱᱟ ᱞᱚᱜᱚᱱ ᱞᱚᱜᱚᱱ? ᱮᱱᱟ ᱢᱟᱹᱭ, ᱟᱢ ᱫᱚ ᱵᱟᱢ ᱵᱟᱲᱟᱭᱟ, ᱵᱩᱡᱷᱟᱹᱣ᱾ ᱪᱮᱫ ᱮᱱᱟ, ᱟᱹᱰᱤ ᱢᱟᱨᱟᱝ ᱮᱴᱠᱮᱴᱚᱬᱮ ᱱᱟ ᱦᱩᱭ ᱟᱠᱟᱱ ᱫᱚ᱾ ᱮᱴᱠᱮᱴᱚᱬᱮ? ᱪᱮᱫ? ᱮᱱᱟ ᱞᱟᱹᱭ, ᱩᱱᱤ ᱡᱮ ᱢᱮᱨᱚᱢ ᱵᱟᱝᱟ? ᱦᱚᱯᱚᱱ ᱢᱮᱨᱚᱢ? ᱦᱳᱭ, ᱦᱚᱯᱚᱱ ᱢᱮᱨᱚᱢ᱾ ᱮᱱᱟᱭ ᱟᱫ ᱟᱠᱟᱱᱟ, ᱩᱱᱤ ᱜᱤᱧ ᱯᱟᱸᱡᱟ ᱵᱟᱲᱟᱭ ᱠᱟᱱᱟ᱾ ᱚ ᱦᱚᱸ, ᱩᱱᱤ ᱜᱮᱢ ᱯᱟᱸᱡᱟ ᱵᱟᱲᱟᱭ ᱠᱟᱱᱟ? ᱩᱱᱤ ᱜᱤᱧ ᱯᱟᱸᱡᱟ ᱵᱟᱲᱟᱭ ᱠᱟᱹᱱᱟᱹᱧ, ᱯᱟᱱᱛᱮ ᱠᱟᱱᱟ, ᱚᱠᱟᱨᱤᱧ ᱧᱟᱢᱮᱭᱟ ᱢᱟᱥᱮ? ᱟᱞᱮ ᱩᱱᱤ ᱵᱩᱰᱷᱤ ᱡᱮ ᱵᱩᱰᱷᱤ, ᱡᱟᱦᱟᱸ ᱞᱮᱠᱟᱭ ᱮᱜᱮᱨᱟᱭ ᱦᱟᱸᱜ, ᱵᱟᱹᱧ ᱧᱟᱢ᱾ ᱥᱚᱠᱛᱚ ᱮᱜᱮᱨ ᱛᱟᱯᱮ ᱫᱚ᱾ ᱟᱹᱰᱤ ᱡᱳᱨᱮ ᱮᱜᱮᱨ ᱫᱚ᱾ ᱚᱱᱟᱛᱮ ᱟᱯᱮ ᱚᱲᱟᱜ ᱦᱚᱸ ᱵᱟᱹᱧ ᱪᱟᱞᱟᱜ ᱠᱟᱱᱟ ᱱᱮᱛᱟᱨ ᱢᱟ᱾ ᱚᱠᱟᱨᱤᱧ ᱧᱟᱢ? ᱮᱱᱟ ᱢᱟᱹᱭ, ᱪᱮᱫ ᱮᱢ ᱪᱤᱠᱟᱹᱭᱮᱫᱼᱟ? ᱮᱱᱟ ᱪᱮᱫ ᱦᱚᱸ ᱵᱟᱝᱟ, ᱚᱱᱛᱮ ᱜᱤᱧ ᱪᱟᱞᱟᱜ ᱠᱟᱱ ᱛᱟᱦᱮᱸᱫ ᱴᱚᱞᱟ ᱥᱮᱱ᱾ ᱴᱚᱞᱟ ᱥᱮᱱᱮᱢ ᱥᱮᱱᱚᱜ ᱠᱟᱱᱟ? ᱟᱢ ᱴᱷᱮᱱ ᱜᱤᱧ ᱪᱟᱞᱟᱜ ᱠᱟᱱ ᱛᱟᱦᱮᱸᱫ ᱫᱚ᱾ ᱮᱱᱟ ᱴᱚᱞᱟ ᱠᱚᱫᱚ ᱟᱞᱚᱢ ᱥᱮᱱᱚᱜᱼᱟ ᱥᱮ, ᱤᱧ ᱥᱟᱞᱟᱜ ᱫᱮᱞᱟ ᱥᱮ ᱢᱮᱨᱚᱢ ᱯᱟᱱᱛᱮ ᱜᱚᱲᱚᱣᱟᱹᱧ ᱢᱮ᱾ ᱢᱮᱨᱚᱢ ᱯᱟᱱᱛᱮ? ᱦᱳᱭ, ᱢᱮᱨᱚᱢ ᱯᱟᱱᱛᱮ ᱜᱚᱲᱚᱣᱟᱹᱧ ᱢᱮ᱾ ᱤᱧ ᱵᱩᱡᱷᱟᱹᱣᱟ, ᱟᱢᱟᱜ ᱠᱟᱛᱷᱟᱧ ᱵᱩᱡᱷᱟᱹᱣᱟ᱾ ᱵᱩᱡᱷᱟᱹᱣ ᱛᱤᱧᱟᱹ᱾ ᱦᱮᱸ᱾ ᱮᱱᱟ ᱟᱞᱮ ᱟᱹᱲᱤᱥᱤᱭᱟᱹ ᱢᱟ ᱥᱟᱱᱟᱝ ᱟᱠᱟᱱ᱾ ᱚᱦᱚ, ᱮᱱᱟ ᱪᱚᱞᱚ ᱥᱮ, ᱪᱚᱞᱚ, ᱪᱚᱞᱚ ᱞᱚᱜᱚᱱ᱾ ᱪᱚᱞᱚ, ᱪᱚᱞᱚ᱾ ᱦᱮᱸ? ᱪᱚᱞᱚ, ᱪᱚᱞᱚ ᱞᱟᱝ, ᱪᱚᱞᱚ ᱞᱟᱝ᱾ Oh no! ᱮᱱᱟ ᱫᱟᱹᱭ᱾ ᱮᱱᱟ ᱩᱱᱤ ᱛᱟᱨᱟ ᱨᱮ᱾ ᱫᱮᱞᱟ, ᱫᱮᱞᱟ ᱞᱟᱝ ᱟᱹᱜᱩᱭ ᱞᱟᱹᱜᱤᱫ᱾ ᱮᱱᱟ ᱟᱢ ᱫᱚ ᱪᱮᱫ ᱤᱧ ᱢᱮᱛᱟᱜ ᱢᱮᱭᱟ? ᱵᱟᱝᱟ, ᱵᱟᱝᱟ, ᱟᱢ ᱫᱚ ᱪᱮᱫ ᱤᱧ ᱢᱮᱛᱟᱜ ᱢᱮᱭᱟ ᱢᱟᱥᱮ? ᱮᱱᱟ ᱫᱟᱹᱭᱮᱢ ᱞᱟᱹᱭᱟᱫ ᱫᱤᱧ ᱫᱚ ᱢᱮᱨᱚᱢᱮ ᱟᱫ ᱟᱠᱟᱱ ᱛᱟᱯᱮᱭᱟ᱾ ᱮᱱᱟᱧ ᱞᱟᱹᱭᱟᱫ ᱢᱮᱭᱟ ᱢᱮᱨᱚᱢ ᱦᱚᱯᱚᱱ, ᱵᱩᱰᱷᱤ ᱢᱮᱨᱚᱢ ᱫᱚ ᱵᱟᱝ᱾ ᱚ, ᱦᱚᱯᱚᱱ᱾ ᱟᱫᱚ ᱮᱱᱟᱧ ᱦᱤᱲᱤᱧ ᱞᱮᱜᱼᱟ ᱱᱟ᱾ ᱟᱢ ᱫᱚ ᱱᱩᱭ ᱵᱩᱰᱷᱤ ᱢᱮᱨᱚᱢᱮᱢ ᱫᱮᱠᱷᱟᱣᱟᱹᱧ ᱠᱟᱱᱟ᱾ ᱱᱩᱭ ᱫᱚ ᱱᱟ ᱪᱮᱫ ᱤᱧ ᱪᱤᱠᱟᱹᱭᱟ ᱢᱟᱥᱮ, ᱚᱠᱚᱭ ᱠᱟᱱ ᱛᱟ? ᱴᱷᱤᱠ ᱜᱮᱭᱟ, ᱴᱷᱤᱠ ᱜᱮᱭᱟ, ᱪᱚᱞᱚ᱾ ᱢᱮᱨᱚᱢ ᱦᱚᱯᱚᱱ, ᱡᱩᱫᱤ ᱡᱟᱦᱟᱸ ᱨᱮ ᱢᱮᱨᱚᱢ ᱦᱚᱯᱚᱱᱮᱢ ᱧᱮᱞ ᱧᱟᱢᱮᱭᱟ, ᱛᱚᱵᱮ ᱞᱟᱹᱭᱟᱹᱧ ᱢᱮ᱾ ᱦᱮᱸ᱾ ᱵᱩᱡᱷᱟᱹᱣ ᱠᱮᱜᱼᱟᱢ? ᱦᱳᱭ, ᱦᱳᱭ᱾ ᱪᱤᱞᱤ ᱢᱟᱥᱮ? ᱢᱮᱨᱚᱢ ᱵᱚᱫᱟ᱾ ᱮᱱᱟ ᱢᱮᱨᱚᱢ ᱵᱚᱫᱟ ᱫᱚ ᱵᱟᱝᱟ, ᱯᱟᱹᱴᱷᱤ ᱢᱮᱨᱚᱢ ᱦᱩᱰᱤᱧᱤᱡ᱾ ᱮᱱᱟ ᱚᱱᱟ ᱜᱮ ᱫᱟ ᱫᱟᱹᱭ, ᱟᱢ ᱫᱚᱢ ᱞᱟᱹᱭ ᱠᱟᱫᱤᱧᱟ ᱯᱟᱹᱴᱷᱤ ᱢᱮᱨᱚᱢ ᱥᱮ ᱵᱚᱫᱟ ᱢᱮᱨᱚᱢ? ᱚᱦᱚ, ᱵᱟᱹᱧ ᱞᱟᱹᱭ ᱠᱟᱜ ᱢᱮᱭᱟ᱾ ᱦᱳᱭ ᱱᱟ, ᱦᱳᱭ ᱱᱟ, ᱦᱳᱭ ᱱᱟ, ᱤᱧ ᱜᱮ ᱵᱟᱹᱧ ᱞᱟᱹᱭ ᱠᱟᱜ ᱢᱮᱭᱟ᱾ ᱟᱫᱚ? ᱞᱟᱹᱭᱟᱫ ᱢᱮᱭᱟᱹᱧ ᱯᱟᱹᱴᱷᱤ ᱢᱮᱨᱚᱢ ᱦᱩᱰᱤᱧ, ᱦᱮᱸ? ᱵᱩᱡᱷᱟᱹᱣ ᱠᱮᱜᱼᱟᱢ ᱛᱚ? ᱦᱮᱸ, ᱵᱩᱡᱷᱟᱹᱣ ᱠᱮᱜᱼᱟᱹᱧ, ᱪᱚᱞᱚ ᱞᱟᱝ᱾ ᱪᱚᱞᱚ ᱞᱟᱝ ᱛᱚᱵᱮ᱾ Oh no! ᱮᱱᱟ ᱢᱟᱹᱭ, ᱮᱱᱟ ᱢᱟᱹᱭ, ᱱᱩᱜᱼᱩᱭ ᱱᱟ᱾ ᱱᱩᱜᱼᱩᱭ ᱱᱟ ᱞᱟᱝ ᱧᱟᱢ ᱠᱮᱫᱮᱭᱟ᱾ ᱮᱱᱟ ᱢᱟᱹᱭ, ᱪᱮᱫ ᱯᱮ ᱤᱫᱤᱭᱟ ᱚᱱᱠᱟ ᱫᱚ? ᱦᱚᱨᱚᱵᱚᱨᱚ ᱫᱚ ᱚᱠᱟ ᱛᱮᱯᱮ ᱦᱮᱡ ᱞᱮᱱᱟ? ᱦᱮᱸ? ᱚᱠᱟ ᱛᱮᱯᱮ ᱦᱮᱡ ᱞᱮᱱᱟ? ᱮᱱᱟ ᱫᱟᱹᱭ᱾ ᱮᱱᱟ ᱫᱟᱹᱭ, ᱢᱮᱨᱚᱢᱮ ᱟᱫ ᱞᱮᱱ ᱛᱟᱞᱮᱭᱟᱭ, ᱵᱩᱡᱷᱟᱹᱣ? ᱦᱳᱭ, ᱩᱱᱤ ᱤᱫᱤ ᱜᱮ᱾ ᱟᱫᱚ ᱢᱮᱨᱚᱢ ᱤᱫᱤ ᱜᱮᱞᱤᱧ ᱦᱮᱡ ᱞᱮᱱᱟ, ᱱᱩᱜᱼᱩᱭ ᱢᱮᱨᱚᱢ ᱦᱚᱯᱚᱱ ᱞᱤᱧ ᱧᱟᱢ ᱠᱮᱫᱮᱭᱟ, ᱟᱫᱚ ᱞᱤᱧ ᱤᱫᱤᱭᱮ ᱠᱟᱱᱟ᱾ ᱮᱱᱟ ᱱᱩᱭ ᱫᱚ ᱟᱞᱮᱭᱤᱡ ᱠᱟᱱ ᱫᱚᱭ᱾ ᱟᱯᱮᱭᱤᱡ ᱠᱟᱱᱟᱭ? ᱟᱫᱚ? ᱟᱠᱚᱭᱤᱡ ᱠᱟᱱᱟᱭ ᱞᱟᱹᱭ ᱫᱚ᱾ ᱟᱠᱚᱭᱤᱡ ᱠᱟᱱᱟᱭ? ᱟᱫᱚ? ᱮᱱᱟ ᱫᱟᱹᱭ, ᱵᱟᱝᱟ, ᱱᱩᱭ ᱫᱚ ᱟᱞᱮᱭᱤᱡ ᱠᱟᱱᱟᱭ᱾ ᱟᱞᱮᱭᱤᱡ ᱠᱟᱱᱟᱭ᱾ ᱵᱷᱟᱹᱜᱤ ᱴᱷᱤᱠ ᱧᱮᱞᱮ ᱢᱮᱥᱮ᱾ ᱚᱱᱟ ᱱᱚᱜᱼᱚᱭ, ᱦᱮᱸ? ᱱᱚᱜᱼᱚᱭ ᱛᱚ᱾ ᱛᱮ ᱱᱚᱜᱼᱚᱭ ᱡᱚᱛᱚ ᱜᱮ ᱥᱚᱢᱟᱱ᱾ ᱮᱱᱟ ᱢᱟᱹᱭ ᱥᱟᱹᱨᱤᱧ ᱞᱟᱹᱭᱮᱜᱼᱟ, ᱟᱞᱮᱭᱤᱡ ᱠᱟᱱᱟᱭ ᱱᱟ ᱱᱩᱭ ᱫᱚ᱾ ᱵᱟᱝ, ᱵᱟᱢ ᱧᱮᱞᱟ, ᱟᱨᱟᱜ ᱥᱩᱛᱟᱹᱢ ᱛᱮᱧ ᱢᱟᱞᱟ ᱠᱟᱣᱫᱮᱭᱟ, ᱱᱩᱭ ᱵᱟᱢ ᱧᱮᱞᱮ ᱠᱟᱱᱟ᱾ ᱟᱞᱮᱭᱤᱡ ᱠᱟᱱᱟᱭ᱾ ᱟᱨᱟᱜ ᱥᱩᱛᱟᱹᱢ ᱛᱮ? ᱟᱫᱚ? ᱮᱱᱟ ᱤᱧ ᱦᱚᱸ ᱱᱟ ᱟᱨᱟᱜ ᱥᱩᱛᱟᱹᱢ ᱛᱮᱜᱤᱧ ᱢᱟᱞᱟ ᱠᱟᱣᱫᱮᱭᱟ᱾ ᱟᱢ ᱦᱚᱸᱢ ᱢᱟᱞᱟ ᱠᱟᱣᱫᱮᱭᱟ? ᱮᱱᱟ ᱫᱟᱹᱭ, ᱟᱢ ᱦᱚᱸᱢ ᱢᱟᱞᱟ ᱠᱟᱣᱫᱮᱭᱟ? ᱤᱧ ᱦᱚᱸᱧ ᱢᱟᱞᱟ ᱠᱟᱣᱫᱮᱭᱟ᱾ ᱮᱱᱟ ᱵᱟᱝ ᱮᱱᱟ᱾ ᱪᱮᱫ ᱱᱟ ᱤᱧ ᱫᱚ ᱢᱮᱨᱚᱢ ᱠᱚᱵᱤᱱ ᱠᱩᱢᱵᱽᱲᱩᱭᱮᱫ ᱠᱚᱣᱟ ᱯᱟᱞᱮ? ᱵᱟᱝᱟ, ᱠᱩᱢᱵᱽᱲᱩ ᱫᱚ ᱱᱟ ᱵᱟᱝ᱾ ᱮᱱᱟ ᱢᱟᱹᱭ ᱥᱟᱹᱨᱤᱧ ᱞᱟᱹᱭᱮᱜᱼᱟ, ᱤᱧ ᱦᱚᱸ ᱟᱨᱟᱜ ᱥᱩᱛᱟᱹᱢ ᱛᱤᱧ ᱢᱟᱞᱟ ᱠᱟᱣᱫᱮᱭᱟ᱾ ᱟᱨ ᱱᱩᱭ ᱫᱚ ᱟᱞᱮᱭᱤᱡ ᱜᱮ, ᱱᱩᱭ ᱫᱚ ᱱᱟ ᱱᱤᱱ ᱢᱟᱨᱟᱝᱤᱡ ᱜᱮ, ᱟᱞᱮᱭᱤᱡ ᱦᱚᱸ ᱱᱤᱱ ᱢᱟᱨᱟᱝᱤᱡ ᱜᱮ᱾ ᱟᱱ ᱟᱠᱟᱱᱟᱭ ᱱᱩᱭ ᱜᱮ ᱮᱱᱟᱝ ᱠᱷᱚᱱᱤᱧ ᱯᱟᱸᱡᱟᱭᱮ ᱠᱟᱱᱟ᱾ ᱮᱱᱟ ᱵᱷᱟᱹᱜᱤ ᱴᱷᱤᱠ ᱴᱷᱤᱠᱟᱹᱭ ᱢᱮ᱾ ᱮᱱᱟ, ᱮᱱᱟ᱾ ᱡᱟᱣ ᱜᱤᱧ ᱵᱩᱡᱷᱟᱹᱣᱟ ᱟᱢᱟᱜ ᱨᱚᱲ ᱠᱚᱨᱮ ᱦᱚᱸ᱾ ᱵᱟᱝᱟ, ᱤᱧᱤᱡ ᱠᱟᱱ ᱜᱮᱭᱟ᱾ ᱵᱟᱝᱟ ᱱᱟ᱾ ᱵᱟᱝᱟ ᱱᱟ, ᱤᱧᱤᱡ ᱠᱟᱱ ᱜᱮᱭᱟ᱾ ᱤᱧ ᱫᱚ ᱵᱷᱟᱹᱜᱤ ᱴᱷᱤᱠ ᱧᱮᱞ ᱦᱚᱪᱚᱧ ᱢᱮ᱾ ᱵᱟᱝᱟ ᱱᱟ᱾ ᱮᱱᱟ ᱤᱧᱤᱡ ᱠᱟᱱᱟᱭ᱾ ᱦᱮᱸ? ᱤᱧᱤᱡ ᱠᱟᱱᱟᱭ᱾ ᱮᱱᱟ, ᱤᱧᱤᱡ ᱠᱟᱱᱟᱭ, ᱪᱮᱫᱟᱜ ᱵᱟᱢ ᱵᱩᱡᱷᱟᱹᱣᱮᱜᱼᱟ? ᱮᱱᱟ, ᱟᱢ ᱫᱚ ᱪᱮᱫᱟᱜ ᱵᱟᱢ ᱵᱩᱡᱷᱟᱹᱣᱮᱜᱼᱟ? ᱤᱧᱤᱡ ᱠᱟᱱᱟᱭ, ᱤᱧᱤᱡ ᱠᱟᱱᱟᱭ᱾ ᱪᱤᱠᱟᱹᱛᱮᱢ ᱵᱟᱲᱟᱭ ᱠᱮᱜᱼᱟ ᱩᱱᱤ ᱫᱚ ᱟᱯᱮᱭᱤᱡ ᱠᱟᱱᱟᱭ? ᱱᱚᱜᱼᱚᱭ, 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 ᱧᱮᱞ ᱢᱮ, ᱧᱮᱞ ᱢᱮ, ᱱᱚᱣᱟ ᱞᱩᱛᱩᱨ ᱦᱚᱸ ᱤᱱᱟᱹ ᱞᱩᱛᱩᱨ ᱜᱮ᱾ ᱢᱮᱫ ᱛᱟᱭ ᱱᱚᱣᱟ ᱢᱮᱫ ᱜᱮ ᱢᱟᱲᱟᱝ ᱠᱷᱚᱡ ᱛᱟᱦᱮᱸ ᱠᱟᱱᱟ᱾ ᱱᱚᱜᱼᱚᱭ ᱢᱩ ᱦᱚᱸ ᱤᱱᱟᱹ ᱢᱩ ᱜᱮ᱾ ᱱᱚᱜᱼᱚᱭ ᱠᱟᱴᱟ ᱛᱟᱭ ᱱᱤᱭᱟᱹ ᱯᱩᱱᱭᱟᱹ ᱠᱟᱴᱟ ᱜᱮ ᱛᱟᱦᱮᱸ ᱠᱟᱱ ᱛᱟᱭᱟ᱾ ᱪᱩᱯᱤ ᱦᱚᱸ ᱤᱱᱟᱹ ᱜᱮ᱾ ᱟᱫᱚ ᱪᱤᱠᱟᱹᱛᱮ ᱱᱟ ᱟᱯᱮᱭᱤᱡ ᱫᱚ ᱦᱩᱭᱱᱟᱭ ᱟᱞᱮᱭᱤᱡ? ᱦᱮᱸ ᱱᱟ ᱢᱟᱹᱭ, ᱟᱫᱚ ᱤᱧᱤᱡ ᱫᱚ ᱪᱮᱫ ᱵᱟᱨᱭᱟ ᱢᱮᱫ ᱛᱟᱭ, ᱯᱩᱱᱭᱟᱹ ᱠᱟᱛᱮ ᱢᱮᱫ ᱛᱟᱭ ᱥᱮ? ᱥᱮ ᱯᱩᱱᱭᱟᱹ ᱠᱟᱛᱮ ᱞᱩᱛᱩᱨ ᱛᱟᱭ? ᱥᱮ ᱯᱩᱱᱭᱟᱹ ᱠᱟᱛᱮ ᱡᱟᱸᱜᱟ ᱛᱟᱭ? ᱯᱩᱱᱭᱟᱹ ᱠᱟᱛᱮ ᱢᱟ ᱟᱴᱴᱤ ᱦᱩᱭᱩᱜ ᱠᱟᱱ ᱛᱟᱭᱟ᱾ ᱚᱱᱠᱟ ᱛᱮᱢᱟ ᱵᱟᱹᱲᱛᱤᱜ ᱠᱟᱱᱟ ᱵᱟᱝᱟ? ᱦᱳᱭ ᱱᱟ ᱫᱟᱹᱭ᱾ ᱵᱟᱝᱟ, ᱤᱱᱟᱹᱜ ᱜᱮ ᱡᱮ, ᱤᱱᱟᱹᱜ ᱜᱮ ᱠᱟᱛᱷᱟ ᱫᱚ ᱦᱩᱭᱩᱜ ᱠᱟᱱᱟ᱾ ᱢᱮᱱᱠᱷᱟᱱ ᱱᱚᱣᱟ ᱞᱩᱛᱩᱨ ᱫᱚ ᱟᱞᱮᱭᱤᱡ ᱢᱮᱨᱚᱢᱟᱜ ᱞᱩᱛᱩᱨ ᱥᱮ? ᱟᱯᱮᱭᱤᱡ ᱢᱮᱨᱚᱢᱟᱜ ᱞᱩᱛᱩᱨ ᱫᱚ ᱯᱟᱞᱮ ᱪᱚᱝ ᱪᱩᱭᱦᱩᱨ ᱜᱮᱭᱟ᱾ ᱪᱩᱭᱦᱩᱨ ᱜᱮᱭᱟ᱾ ᱟᱞᱮ ᱫᱚ ᱪᱮᱫ ᱯᱞᱟᱥᱴᱤᱠ ᱛᱮᱞᱮ ᱞᱩᱛᱩᱨ ᱠᱟᱣᱫᱮᱭᱟ? ᱚᱱᱠᱟ ᱫᱚ ᱵᱟᱝ, ᱦᱮᱸ᱾ ᱧᱮᱞ ᱴᱷᱤᱠᱟᱹᱭ ᱠᱟᱱᱟᱢ ᱛᱚ ᱟᱢᱤᱡ ᱜᱮ? ᱮᱱᱟ, ᱱᱚᱝᱠᱟ ᱜᱮ, ᱱᱚᱝᱠᱟ ᱠᱟᱛᱮᱫ ᱜᱮ ᱡᱚᱢ ᱟᱞᱮᱭᱤᱡ ᱦᱚᱸ᱾ ᱱᱚᱝᱠᱟ ᱜᱮ ᱡᱚᱢᱟᱭ᱾ ᱦᱮᱸ ᱱᱟ, ᱦᱮᱸ? ᱧᱩ ᱠᱟᱛᱮ ᱯᱟᱞᱮ ᱵᱤᱱ ᱦᱮᱡ ᱟᱠᱟᱱᱟ, ᱵᱷᱟᱹᱜᱤ ᱴᱷᱤᱠ ᱵᱮᱸᱜᱮᱫ ᱴᱷᱤᱠᱟᱹᱭ ᱵᱤᱱ᱾ ᱮᱱᱟ ᱫᱚ ᱡᱟᱦᱟᱱᱟᱜ ᱪᱮᱢ ᱞᱟᱹᱭ ᱠᱮᱫ, ᱱᱩᱭ ᱫᱚ ᱟᱞᱮᱭᱤᱡ ᱠᱟᱱᱟᱭ, ᱟᱞᱮᱭᱤᱡ ᱠᱟᱱᱟᱭ, ᱟᱞᱮᱭᱤᱡ ᱠᱟᱱᱟᱭ᱾ ᱫᱮ ᱱᱟ, ᱫᱮ, ᱱᱩᱭ ᱫᱚ ᱟᱞᱮᱭᱤᱡ ᱵᱟᱝ ᱠᱟᱱᱟ, ᱱᱩᱭ ᱫᱚ ᱟᱞᱮᱭᱤᱡ ᱠᱟᱱᱟᱭ᱾ ᱦᱮᱸ? ᱵᱟᱝ, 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 ᱮᱱᱟ, ᱟᱞᱮᱭᱤᱡ ᱠᱟᱱᱟᱭ, ᱟᱞᱮᱭᱤᱡ ᱠᱟᱱᱟᱭ᱾ ᱮᱱᱟ, ᱮᱱᱟ, ᱟᱞᱮᱭᱤᱡ ᱠᱟᱱ ᱫᱚᱭ ᱪᱮᱫᱟᱜ ᱵᱟᱢ ᱵᱩᱡᱷᱟᱹᱣᱮᱫᱼᱟ? ᱟᱢ ᱪᱤᱠᱟᱹᱛᱮ ᱵᱟᱢ ᱵᱩᱡᱷᱟᱹᱣᱮᱫᱼᱟ ᱱᱟ? ᱱᱩᱭ ᱫᱚ ᱟᱞᱮᱭᱤᱡ ᱠᱟᱱᱟᱭ, ᱞᱟᱹᱭ ᱠᱮᱫ ᱥᱮ᱾ ᱮᱱᱟ, ᱵᱟᱢ ᱧᱮᱞᱮ ᱠᱟᱱᱟ? ᱧᱮᱞᱮᱢ, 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 ᱵᱷᱟᱹᱜᱤ ᱴᱷᱤᱠ ᱧᱮᱞᱮᱢ, ᱧᱮᱞᱮᱢ᱾ ᱤᱧ ᱧᱮᱞ ᱠᱟᱛᱮ ᱨᱟᱜ᱾ ᱮᱱᱟ᱾ ᱮᱱᱟ ᱫᱟᱹᱭ, ᱛᱷᱤᱨᱚᱜ ᱵᱤᱱ ᱥᱮ᱾ ᱪᱮᱫ ᱞᱤᱧ ᱛᱷᱤᱨᱚᱜᱼᱟ ᱢᱟᱥᱮ? ᱮᱱᱟ, ᱟᱸᱡᱚᱢ ᱵᱤᱱ᱾ ᱦᱮᱸ᱾ ᱢᱮᱨᱚᱢ ᱢᱟ ᱢᱤᱫ ᱜᱮ ᱡᱚᱛᱚ ᱠᱚ ᱧᱮᱞᱚᱜᱼᱟ᱾ ᱦᱮᱸ᱾ ᱪᱤᱠᱟᱹᱢ ᱵᱟᱲᱟᱭᱟ ᱟᱢᱤᱡ ᱥᱮ ᱱᱩᱭ? ᱦᱮᱸ᱾ ᱱᱩᱭ ᱢᱮᱨᱚᱢ ᱢᱟ ᱚᱱᱠᱟ ᱜᱮ ᱧᱮᱞᱚᱜ ᱠᱟᱱᱟ᱾ ᱦᱮᱸ, ᱛᱚᱵᱮ ᱪᱮᱫ ᱪᱤᱠᱟᱹ ᱦᱩᱭᱩᱜᱼᱟ? ᱪᱮᱫ ᱪᱤᱠᱟᱹ ᱦᱩᱭᱩᱜᱼᱟ? ᱦᱮᱸ? ᱪᱮᱫ ᱪᱤᱠᱟᱹ ᱦᱩᱭᱩᱜᱼᱟ ᱢᱟᱥᱮ? ᱪᱮᱫ ᱪᱤᱠᱟᱹ ᱦᱩᱭᱩᱜᱼᱟ? ᱠᱚᱞᱚᱨ ᱫᱟᱜ ᱨᱮᱞᱤᱧ ᱡᱚᱵᱮᱭᱟ ᱥᱮ ᱪᱮᱫ? ᱴᱷᱤᱠ ᱱᱟᱢ ᱞᱟᱹᱭ ᱠᱟᱜᱼᱟ᱾ ᱦᱳᱭ, ᱵᱟᱢ ᱴᱷᱤᱠᱟᱹ ᱫᱟᱲᱮᱭᱟᱠᱚ ᱠᱟᱱᱟ, ᱠᱚᱞᱚᱨ ᱵᱟᱢ ᱡᱚᱵᱮᱭᱟᱠᱚ ᱠᱟᱱᱟ᱾ ᱦᱟᱱᱟ ᱥᱚᱲᱚᱠ ᱨᱮ ᱤᱭᱟᱹ ᱦᱚᱸ ᱠᱟᱱᱟ, ᱟᱞᱠᱟᱛᱨᱟ᱾ ᱟᱞᱠᱟᱛᱨᱟ᱾ ᱟᱞᱠᱟᱛᱨᱟ ᱛᱟᱱᱟᱜ ᱟᱹᱜᱩ ᱠᱟᱛᱮ ᱫᱩᱞᱟᱭ ᱵᱤᱱ᱾ ᱚᱦᱚ, ᱟᱞᱠᱟᱛᱨᱟ ᱚᱱᱟ ᱟᱹᱜᱩ ᱠᱟᱛᱮ ᱤᱧ ᱫᱩᱞᱟᱭᱟ ᱢᱮᱨᱚᱢ ᱫᱚ᱾ ᱤᱱᱟᱹ ᱠᱷᱟᱱ ᱫᱚ ᱦᱮᱸᱫᱮ ᱜᱮ ᱢᱮᱛᱟᱭ ᱢᱮ, ᱟᱡ ᱜᱮ ᱫᱩᱞ ᱟᱠᱚ ᱢᱮ, ᱟᱡ ᱨᱮᱱ ᱢᱮᱨᱚᱢ᱾ ᱤᱧ ᱫᱚ ᱵᱷᱟᱹᱜᱤ ᱴᱷᱤᱠ ᱴᱷᱤᱠᱟᱹ ᱟᱠᱟᱫ ᱠᱚᱣᱟ᱾ ᱱᱩᱭ ᱫᱚ ᱤᱧᱤᱡ ᱠᱟᱱᱟᱭ᱾ ᱮᱱᱟ, ᱵᱟᱢ ᱮᱢᱚᱜ ᱜᱮ ᱱᱟ, ᱵᱟᱢ ᱮᱢᱚᱜ ᱜᱮᱭᱟ, ᱪᱮᱫᱟᱜ ᱤᱧ ᱮᱢᱟᱢᱟ? ᱤᱧᱤᱡ ᱠᱟᱱ ᱫᱚ ᱪᱮᱫᱟᱜ ᱤᱧ ᱮᱢᱟᱢᱟ? ᱵᱟᱭ ᱮᱢᱚᱜᱼᱟ, ᱮᱱᱟ ᱵᱟᱭ ᱮᱢᱚᱜᱼᱟ᱾ ᱦᱳᱭ ᱱᱟ, ᱦᱳᱭ, ᱦᱟᱛᱟᱣ ᱢᱮ, ᱢᱟ ᱱᱟ ᱠᱤᱥᱟᱹᱬ ᱠᱚᱜ ᱢᱮ, ᱢᱟ ᱱᱟ ᱠᱤᱥᱟᱹᱬ ᱠᱚᱜ ᱢᱮ, ᱢᱮᱨᱚᱢ ᱤᱫᱤ ᱠᱚᱢ, ᱡᱷᱚᱛᱚᱱ ᱠᱚ ᱤᱫᱤ ᱠᱚᱢ, ᱰᱟᱝᱨᱤ ᱠᱚ ᱤᱫᱤ ᱠᱚᱢ, ᱢᱮᱨᱚᱢ ᱠᱚ ᱤᱫᱤ ᱠᱚᱢ, ᱪᱷᱟᱛᱟ ᱠᱚ ᱤᱫᱤ ᱠᱚᱢ, ᱯᱩᱥᱤ ᱠᱚ ᱤᱫᱤ ᱠᱚᱢ, ᱤᱫᱤ ᱠᱚᱢ ᱱᱟ, ᱡᱷᱚᱛᱚ ᱤᱫᱤ ᱠᱚᱢ᱾ ᱵᱟᱝ ᱱᱟ, ᱤᱫᱤ ᱦᱚᱪᱚ ᱱᱟ, ᱤᱫᱤ᱾ ᱮ ᱱᱟ ᱫᱟᱹᱭ, ᱚᱱᱟ ᱦᱚᱧᱦᱟᱨᱤᱧ ᱠᱚ ᱤᱫᱤᱢ ᱞᱟᱹᱭᱟᱭᱟ ᱠᱟᱹᱴᱤᱡ᱾ ᱵᱟᱝ ᱱᱟ, ᱚᱱᱟ ᱫᱚ ᱵᱟᱝ, ᱤᱫᱤ ᱦᱚᱪᱚ ᱱᱟ, ᱡᱷᱚᱛᱚ ᱤᱫᱤ ᱦᱚᱪᱚ ᱢᱮ, ᱡᱷᱚᱛᱚ ᱤᱫᱤ ᱦᱚᱪᱚ ᱢᱮ᱾ ᱦᱳᱭ ᱱᱟ ᱫᱟᱹᱭ᱾ ᱟᱫᱚ ᱵᱟᱹᱧ ᱤᱫᱤ ᱠᱚᱣᱟ ᱥᱮ, ᱤᱧᱤᱡ ᱠᱟᱱ ᱫᱚ ᱟᱫᱚ ᱵᱟᱹᱧ ᱤᱫᱤᱭᱟ ᱥᱮ᱾ ᱟᱢ ᱫᱚᱦᱚ ᱦᱚᱴᱚᱣᱟᱹᱧ ᱥᱮ, ᱦᱮᱸ? ᱢᱮᱨᱚᱢ ᱦᱚᱸ ᱵᱟᱭ ᱴᱷᱤᱠᱟᱹ ᱠᱚᱛᱮ ᱫᱟᱹᱲ ᱦᱮᱡ ᱟᱠᱟᱱᱟ ᱚᱸᱰᱮ ᱢᱮᱨᱚᱢ ᱤᱫᱤ᱾ ᱟᱹᱰᱤ ᱯᱷᱩᱴᱟᱹᱣ ᱮᱱᱟ᱾ ᱢᱟ ᱥᱮ ᱧᱮᱞᱮ ᱢᱮ, ᱤᱧᱤᱡ ᱢᱮᱨᱚᱢ ᱤᱫᱤ ᱥᱟᱱᱟᱭᱮ ᱠᱟᱱᱟ᱾ ᱪᱮᱫᱟᱜ ᱵᱟᱝ ᱢᱮ? ᱮᱭ, ᱧᱮᱞ ᱢᱮ, ᱧᱮᱞ ᱢᱮ, ᱧᱮᱞ ᱢᱮ, ᱧᱮᱞ ᱢᱮ᱾ ᱤᱧᱤᱡ ᱢᱮᱨᱚᱢ ᱠᱟᱱᱟ, ᱯᱷᱩᱴᱟᱹᱣ ᱮᱱᱟ ᱱᱚᱰᱮ ᱤᱭᱟᱹ ᱦᱟᱯᱟᱢ ᱠᱚ ᱠᱟᱛᱮ᱾ ᱚᱱᱟ ᱛᱮ ᱠᱟᱱᱟ ᱯᱷᱩᱴᱟᱹᱣ ᱮᱱᱟ, ᱵᱟᱲᱟᱭᱟᱢ? ᱤᱧᱟᱜ ᱨᱟᱹᱜᱤᱢ ᱵᱟᱲᱟᱭ ᱠᱟᱱᱟ, ᱦᱮᱸ? ᱦᱮᱸ? ᱪᱮᱫ ᱮᱢ ᱵᱷᱟᱹᱵᱤ ᱠᱟᱜ? ᱪᱮᱫ ᱮᱢ ᱵᱷᱟᱹᱵᱤ ᱠᱟᱜ ᱮᱱᱟ? ᱦᱟᱯᱟ ᱦᱟᱛᱟᱨᱮᱢ ᱫᱟᱹᱲ ᱦᱤᱡᱩᱜ ᱠᱟᱱᱟ, ᱤᱧᱮᱢ ᱫᱟᱞᱮ ᱞᱟᱹᱜᱤᱫ᱾ ᱮᱱᱟ ᱱᱩᱭ ᱫᱚ ᱤᱧᱤᱡ ᱢᱮᱨᱚᱢ ᱠᱟᱱᱟᱭ ᱱᱟ᱾ ᱤᱧᱟᱜ ᱨᱟᱹᱜᱤᱢ ᱴᱷᱤᱠᱟᱹ ᱠᱟᱜ? ᱱᱚᱜᱼᱚ ᱱᱚᱝᱠᱟ ᱛᱮᱞᱟᱝ ᱞᱮᱵᱮᱫ ᱜᱚᱡ ᱢᱮᱭᱟ, ᱵᱟᱲᱟᱭᱟᱢ? ᱟᱹᱰᱤ ᱫᱟᱫᱟᱜᱤᱨᱤ ᱢᱚᱡᱩ ᱫᱮᱠᱷᱟᱜ ᱠᱟᱱᱟ᱾ ᱫᱟᱹᱲ ᱦᱮᱡ ᱠᱟᱱᱟ ᱤᱧᱤᱡ ᱢᱮᱨᱚᱢ᱾ ᱦᱮᱸ? ᱦᱮᱸ? ᱤᱧᱤᱡ ᱢᱮᱨᱚᱢ ᱠᱟᱱᱟᱭ? ᱟᱡ ᱡᱤ ᱢᱮᱨᱚᱢᱮ ᱞᱟᱹᱭᱮᱜᱼᱟ᱾ ᱨᱟᱹᱜᱤ ᱤᱧᱟᱜ ᱨᱟᱹᱜᱤᱢ ᱵᱟᱲᱟᱭᱟ?